ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱤᱨᱵᱷᱩᱢ ᱡᱮᱞᱟ ᱨᱮᱱᱟᱜ ᱴᱩᱨᱠᱩ ᱦᱟᱸᱥᱫᱟ ᱞᱚᱵᱥᱟ ᱦᱮᱢᱵᱨᱚᱢ ᱠᱚᱞᱮᱡᱽ ᱨᱮ ᱩᱱᱠᱤᱱᱟᱜ ᱢᱩᱴᱷᱟᱹᱱ ᱵᱟᱹᱱᱩᱜᱼᱟ᱾ ᱩᱱᱠᱤᱱ ᱵᱚᱫᱚᱞ ᱛᱮ ᱨᱚᱵᱤᱱᱫᱨᱚᱱᱟᱛᱷ ᱴᱷᱟᱠᱩᱨ ᱫᱟᱣ ᱮ ᱧᱟᱢ ᱟᱠᱟᱫᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱛᱷᱩᱢ ᱫᱟᱲᱮ ᱛᱮ ᱟᱹᱰᱤ ᱫᱤᱱ ᱵᱟᱧᱪᱟᱣ ᱠᱟᱛᱮ ᱴᱟᱴᱟ ᱚᱢᱚᱱ ᱫᱚᱦᱲᱟᱭᱮᱱ ᱛᱟᱭᱟ ᱦᱤᱨᱟᱢᱚᱱᱤ ᱴᱩᱰᱩ᱾ ᱪᱟᱭᱱᱟ ᱢᱮᱥᱤᱱ ᱠᱟᱹᱨᱤᱜᱚᱞ ᱫᱮᱵᱟᱥᱤᱥ ᱥᱚᱨᱮᱱ ᱱᱟᱣᱟ ᱵᱟᱧᱪᱟᱣ ᱰᱟᱦᱟᱨ ᱛᱮᱭᱟᱨ ᱟᱠᱟᱫᱟᱭ᱾ ᱡᱚᱥ ᱚᱞᱪᱤᱠᱤ ᱥᱟᱹᱨᱤ ᱚᱪᱚᱭ ᱞᱟᱹᱜᱤᱫ ᱠᱟᱹᱢᱤ ᱦᱚᱨᱟ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱡᱮᱞᱟ ᱨᱮ᱾ ᱟᱹᱫᱤᱵᱟᱹᱥᱤ ᱥᱟᱱᱛᱟᱲ ᱠᱚᱨᱮᱱ ᱦᱩᱞᱜᱟᱹᱨᱤᱭᱟᱹ ᱟᱨ ᱧᱩᱢᱟᱱ ᱠᱚᱣᱟᱜ ᱧᱩᱛᱩᱢ ᱛᱮ ᱟᱹᱰᱤᱜᱟᱱ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱᱟᱜ ᱧᱩᱛᱩᱢ ᱠᱚ ᱧᱩᱢ ᱦᱟᱞᱟᱝ ᱟᱠᱟᱫᱟ᱾ ᱢᱮᱱᱠᱷᱟᱱ ᱛᱤᱱᱟᱹᱜ ᱡᱟᱭᱜᱟ ᱨᱮ ᱩᱱᱠᱩᱣᱟᱜ ᱢᱩᱴᱷᱟᱹᱱ ᱢᱮᱱᱟᱜᱼᱟ? ᱢᱮᱱᱟᱜ ᱠᱷᱟᱱ ᱛᱤᱱᱟᱹᱜ ᱜᱟᱱ ᱡᱚᱜᱟᱣ ᱡᱚᱛᱚᱱ ᱨᱮ ᱢᱮᱱᱟᱜᱼᱟ? ᱱᱚᱝᱠᱟᱱ ᱢᱤᱫ ᱪᱤᱛᱟᱹᱨ ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱨᱮ ᱠᱚᱢᱤᱭᱩᱱᱤᱴᱤ ᱦᱚᱞ ᱢᱮᱱᱟᱜᱼᱟ, ᱡᱟᱦᱟᱸ ᱴᱩᱨᱠᱩ ᱦᱟᱸᱥᱫᱟ ᱞᱚᱵᱥᱟ ᱦᱮᱢᱵᱨᱚᱢ ᱧᱩᱛᱩᱢ ᱛᱮ ᱪᱷᱟᱹᱴᱭᱟᱹᱨ ᱟᱠᱟᱱᱟ᱾ ᱩᱱᱠᱤᱱ ᱧᱩᱛᱩᱢ ᱛᱮᱜᱮ ᱵᱤᱨᱵᱷᱩᱢ ᱡᱮᱞᱟ ᱨᱮᱱᱟᱜ ᱢᱚᱞᱞᱟᱯᱩᱨ ᱥᱩᱨ ᱨᱮ ᱢᱮᱱᱟᱜ ᱠᱚᱞᱮᱡᱽ ᱦᱚᱸ ᱴᱩᱨᱠᱩ ᱦᱟᱸᱥᱫᱟ ᱞᱚᱵᱥᱟ ᱦᱮᱢᱵᱨᱚᱢ ᱢᱚᱦᱟᱵᱤᱫᱽᱫᱟᱞᱚᱭ ᱧᱩᱛᱩᱢ ᱛᱮ ᱪᱷᱟᱹᱴᱭᱟᱹᱨ ᱥᱚᱫᱚᱨ ᱟᱠᱟᱱᱟ᱾ ᱦᱟᱦᱟᱲᱟᱜ ᱜᱮᱢ ᱟᱹᱭᱠᱟᱹᱣ ᱠᱮᱭᱟ, ᱱᱚᱣᱟ ᱵᱟᱱᱟᱨ ᱡᱟᱭᱜᱟ ᱨᱮᱜᱮ ᱩᱱᱠᱤᱱᱟᱜ ᱢᱩᱴᱷᱟᱹᱱ ᱥᱮᱸᱫᱽᱨᱟ ᱛᱮᱜᱮ ᱵᱟᱢ ᱧᱟᱢᱟ᱾ ᱵᱟᱱᱟᱨ ᱡᱟᱭᱜᱟ ᱨᱮᱜᱮ ᱵᱤᱥᱥᱚ ᱠᱚᱵᱤ ᱨᱚᱵᱤᱱᱫᱨᱚᱱᱟᱛᱷ ᱴᱷᱟᱹᱠᱩᱨᱟᱜ ᱢᱩᱴᱷᱟᱹᱱ ᱛᱤᱸᱜᱩ ᱟᱠᱟᱱ ᱧᱮᱞᱚᱜᱚᱜᱼᱟ᱾ ᱱᱚᱣᱟ ᱤᱫᱤ ᱠᱟᱛᱮ ᱵᱤᱨᱵᱷᱩᱢ ᱡᱮᱞᱟ ᱡᱚᱜᱽ ᱯᱟᱨᱜᱟᱱᱟ ᱟᱱᱚᱱᱫᱚ ᱢᱟᱨᱰᱤ ᱥᱚᱸᱜᱮ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ ᱟᱨ ᱵᱷᱤᱢᱥᱮᱱ ᱢᱩᱨᱢᱩ ᱨᱚᱯᱚᱲ ᱦᱩᱭᱮᱱᱟ᱾ ᱪᱮᱫ ᱠᱚᱭ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ᱾ ᱟᱨ ᱛᱤᱦᱤᱧ ᱫᱚ ᱵᱤᱨᱵᱷᱩᱢ ᱡᱮᱞᱟ ᱨᱮᱱᱟᱜ ᱢᱤᱫ ᱡᱟᱭᱜᱟ ᱨᱤᱧ ᱦᱮᱡ ᱟᱠᱟᱱᱟ᱾ ᱱᱚᱜᱼᱚ ᱱᱚᱣᱟ ᱯᱮ ᱧᱮᱞ ᱧᱟᱢᱮᱫ ᱛᱟᱵᱚᱱᱟ, ᱱᱚᱜᱼᱚᱭ NH 60᱾ ᱱᱚᱣᱟ NH 60 ᱨᱮ ᱛᱤᱦᱤᱧ ᱢᱤᱫᱴᱮᱱ ᱜᱟᱯᱟᱞᱢᱟᱨᱟᱣ, ᱱᱚᱣᱟ ᱯᱟᱥᱮ ᱨᱮᱜᱮ ᱢᱤᱫᱴᱮᱱ ᱜᱟᱯᱟᱞᱢᱟᱨᱟᱣ ᱪᱟᱹᱞᱩᱜ ᱠᱟᱱᱟ, ᱩᱫᱩᱜ ᱟᱯᱮᱭᱟᱹᱧ ᱦᱟᱸᱜ᱾ ᱱᱚᱛᱮ ᱫᱚ ᱥᱤᱣᱲᱤ ᱪᱟᱞᱟᱣᱱᱟ ᱟᱨ ᱱᱚᱛᱮ ᱫᱚ ᱨᱟᱢᱯᱩᱨ ᱦᱟᱴ, ᱱᱚᱣᱟ ᱫᱚ ᱨᱟᱢᱯᱩᱨ ᱦᱟᱴ ᱪᱟᱞᱟᱣ ᱮᱱᱟ᱾ ᱱᱚᱰᱮ ᱥᱩᱨ ᱨᱮ ᱢᱚᱞᱞᱟᱨᱯᱩᱨ ᱵᱟᱡᱟᱨ ᱢᱮᱱᱟᱜᱼᱟ᱾ ᱟᱫᱚ ᱚᱸᱰᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱚᱱᱚᱛ ᱢᱤᱫᱩᱱ ᱥᱟᱯᱲᱟᱣ ᱟᱠᱟᱱᱟ ᱱᱚᱰᱮ ᱢᱤᱫ ᱡᱟᱭᱜᱟ ᱨᱮ᱾ ᱱᱚᱣᱟ ᱡᱟᱭᱜᱟ ᱪᱮᱫᱟᱜ, ᱢᱟᱱᱮ, ᱡᱟᱭᱜᱟ ᱨᱮᱱᱟᱜ ᱜᱮ ᱪᱮᱫᱟᱜ ᱠᱟᱛᱷᱟ ᱢᱮᱱ ᱦᱩᱭᱩᱜ ᱠᱟᱱᱟ, ᱱᱚᱣᱟ ᱨᱮᱱᱟᱜ ᱢᱮᱱᱮᱫ ᱢᱮᱱᱟᱜᱼᱟ᱾ ᱱᱚᱜᱼᱚᱭ ᱱᱚᱛᱮ, ᱱᱚᱜᱼᱚᱭ ᱜᱮᱴ ᱢᱮᱱᱟᱜᱼᱟ, ᱢᱮᱱ ᱜᱮᱴ᱾ ᱱᱚᱛᱮ ᱢᱮᱱ ᱜᱮᱴ ᱥᱮᱫ ᱧᱮᱞ ᱞᱮᱠᱷᱟᱱ ᱵᱚᱱ ᱚᱞ ᱢᱮᱱᱟᱜᱼᱟ, ᱴᱩᱲᱠᱩ ᱦᱟᱸᱥᱫᱟ ᱟᱨ ᱞᱮᱯᱥᱟ ᱦᱮᱢᱵᱨᱚᱢ ᱢᱚᱦᱟᱵᱤᱫᱽᱫᱟᱞᱚᱭ, ᱢᱟᱱᱮ ᱡᱮᱜᱮᱛ ᱵᱤᱫᱽᱫᱟᱹᱜᱟᱲ᱾ ᱟᱫᱚ ᱴᱩᱲᱠᱩ ᱦᱟᱸᱥᱫᱟ ᱟᱨ ᱞᱚᱯᱥᱟ ᱦᱮᱢᱵᱨᱚᱢ ᱡᱮᱜᱮᱛ ᱵᱤᱫᱽᱫᱟᱹᱜᱟᱲ, ᱢᱮᱱᱠᱷᱟᱱ ᱚᱱᱟ ᱪᱤᱛᱟᱹᱨ ᱵᱚᱱ ᱧᱮᱞ ᱧᱟᱢᱟ ᱦᱟᱸᱜ, ᱱᱚᱜᱼᱚᱭ ᱵᱷᱤᱛᱤᱨ ᱥᱮᱫ ᱤᱧ ᱪᱟᱞᱟᱜ ᱠᱟᱱᱟ᱾ ᱚᱱᱟ ᱪᱤᱛᱟᱹᱨ ᱧᱮᱞ ᱛᱟᱵᱚᱱ ᱯᱮ, ᱚᱠᱚᱭᱟᱜ ᱪᱤᱛᱟᱹᱨ ᱢᱮᱱᱟᱜᱼᱟ ᱥᱮ ᱚᱠᱚᱭᱟᱜ ᱢᱩᱴᱷᱟᱹᱱ ᱵᱮᱱᱟᱣ ᱢᱮᱱᱟᱜᱼᱟ᱾ ᱱᱚᱰᱮ ᱧᱮᱞᱚᱜ ᱠᱟᱱᱟ ᱠᱚᱵᱤᱜᱩᱨᱩ ᱵᱤᱥᱥᱚᱠᱚᱵᱤ ᱨᱚᱵᱤᱱᱫᱨᱚᱱᱟᱛᱷ ᱴᱷᱟᱹᱠᱩᱨᱟᱜ ᱢᱩᱴᱷᱟᱹᱱ ᱢᱮᱱᱟᱜᱼᱟ᱾ ᱱᱚᱰᱮ ᱡᱟᱦᱟᱸᱭᱟᱜ ᱧᱩᱛᱩᱢ ᱛᱮ ᱱᱚᱣᱟ ᱡᱮᱜᱮᱛ ᱵᱤᱫᱽᱫᱟᱹᱜᱟᱲ ᱵᱮᱱᱟᱣ ᱟᱠᱟᱱᱟ, ᱩᱱᱠᱤᱱᱟᱜ ᱢᱩᱴᱷᱟᱹᱱ ᱫᱚ ᱵᱟᱹᱱᱩᱜᱼᱟ᱾ ᱪᱮᱫᱟᱜ ᱵᱟᱹᱱᱩᱜᱼᱟ, ᱪᱮᱫ ᱠᱷᱟᱹᱛᱤᱨ ᱛᱮ ᱵᱟᱹᱱᱩᱜᱼᱟ, ᱱᱚᱣᱟ ᱠᱚᱵᱚᱱ ᱠᱩᱞᱤ ᱠᱚᱣᱟ᱾ ᱱᱚᱰᱮ ᱢᱮᱱᱟᱜ ᱠᱚᱣᱟ ᱱᱚᱰᱮᱱ ᱠᱚ ᱜᱚᱢᱠᱮ ᱠᱚ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱡᱟᱦᱟᱸ ᱧᱩᱛᱩᱢ ᱫᱚ ᱯᱳᱭᱞᱳ ᱨᱮᱜᱮ? ᱟᱱᱚᱱᱫᱚ ᱢᱟᱨᱰᱤ᱾ ᱟᱨ ᱚᱠᱟ, ᱪᱮᱫ ᱯᱚᱫᱽ ᱨᱮ ᱦᱟᱸᱜ? ᱦᱮᱸ, ᱵᱤᱨᱵᱷᱩᱢ ᱡᱮᱞᱟ ᱡᱚᱜᱽ ᱯᱟᱨᱜᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱤᱨᱵᱷᱩᱢ ᱡᱮᱞᱟ ᱡᱚᱜᱚ ᱯᱟᱨᱜᱟᱱᱟ᱾ ᱜᱚᱢᱠᱮ, ᱱᱚᱜᱼᱚᱭ ᱱᱚᱰᱮ ᱧᱮᱞᱚᱜ ᱠᱟᱱᱟ ᱴᱩᱲᱠᱩ ᱦᱟᱸᱥᱫᱟ ᱟᱨ ᱞᱮᱯᱥᱟ ᱦᱮᱢᱵᱨᱚᱢᱟᱜ ᱡᱮᱜᱮᱛ ᱵᱤᱫᱽᱫᱟᱹᱜᱟᱲ ᱧᱩᱛᱩᱢ ᱛᱮ ᱢᱮᱱᱟᱜᱼᱟ, ᱢᱮᱱᱠᱷᱟᱱ ᱩᱱᱠᱤᱱᱟᱜ ᱢᱩᱴᱷᱟᱹᱱ ᱱᱚᱰᱮ ᱵᱟᱹᱱᱩᱜᱼᱟ᱾ ᱪᱮᱫ ᱠᱷᱟᱹᱛᱤᱨ ᱛᱮ? ᱱᱚᱰᱮ ᱫᱚ ᱵᱟᱹᱱᱩᱜ ᱟᱠᱟᱫᱟ, ᱱᱚᱰᱮ ᱛᱷᱚᱲᱟ ᱨᱟᱡᱽᱟᱹᱨᱤ ᱦᱚᱸ ᱛᱷᱚᱲᱟ ᱤᱭᱟᱹ ᱢᱮᱱᱟᱜᱼᱟ᱾ ᱠᱟᱛᱷᱟ ᱫᱚ ᱦᱩᱭᱱᱟ, ᱟᱵᱚ ᱛᱚ ᱥᱟᱱᱛᱟᱲ ᱫᱚ ᱡᱚᱛᱚ ᱨᱮᱜᱮ ᱵᱚ ᱛᱟᱭᱚᱢ ᱜᱮᱭᱟ᱾ ᱟᱫᱚ ᱚᱱᱟ ᱦᱤᱥᱟᱹᱵ ᱛᱮ ᱟᱞᱮ ᱦᱟᱸᱜ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ, ᱢᱩᱴᱷᱟᱹᱱ ᱞᱮ ᱤᱭᱟᱹ ᱞᱟᱹᱜᱤᱫ ᱠᱟᱱ ᱜᱮᱭᱟ, ᱡᱮᱞᱟ ᱯᱚᱨᱤᱥᱚᱫᱽ ᱠᱷᱚᱱ ᱚᱱᱟ ᱫᱚ ᱠᱚᱨᱟᱣ ᱦᱩᱭ ᱠᱟᱱᱟ᱾ ᱛᱚ ᱱᱚᱰᱮ ᱟᱞᱮ ᱯᱨᱤᱱᱥᱤᱯᱟᱞ ᱥᱚᱸᱜᱮ ᱞᱮ ᱜᱟᱞᱢᱟᱨᱟᱣ ᱠᱟᱜᱼᱟ᱾ ᱛᱚ ᱚᱱᱟᱨᱮ ᱪᱮᱫ ᱦᱩᱭ ᱠᱟᱱᱟ, ᱱᱚᱰᱮ ᱟᱞᱮ ᱯᱨᱤᱱᱥᱤᱯᱟᱞ ᱥᱚᱸᱜᱮ ᱜᱟᱞᱢᱟᱨᱟᱣ ᱠᱟᱛᱮ ᱩᱱᱤ ᱢᱮᱱᱫᱟ ᱯᱨᱚᱥᱮᱥᱤᱝ ᱞᱮᱠᱟᱛᱮ ᱟᱞᱮ ᱠᱚᱢᱤᱴᱤ ᱢᱮᱱᱟᱜᱼᱟ, ᱠᱚᱢᱤᱴᱤ ᱢᱟᱫᱽᱫᱷᱚᱢ ᱛᱮ ᱚᱱᱟ ᱫᱚ ᱱᱟᱦᱟᱜ ᱤᱭᱟᱹ ᱦᱩᱭᱩᱜᱼᱟ᱾ ᱟᱫᱚ ᱵᱟᱲᱟᱭ ᱢᱮᱱᱟᱜᱼᱟ ᱛᱤᱱᱟᱹᱜ ᱥᱟᱞ ᱨᱮ ᱱᱚᱣᱟ ᱵᱮᱱᱟᱣ ᱟᱠᱟᱱᱟ, ᱱᱚᱣᱟ ᱡᱮᱜᱮᱛ ᱵᱤᱫᱽᱫᱟᱹᱜᱟᱲ? ᱚᱱᱟ ᱫᱚ ᱱᱟᱦᱟᱜ ᱴᱷᱤᱠ ᱫᱤᱥᱟᱹ ᱵᱟᱹᱱᱩᱜᱼᱟ᱾ ᱛᱚ ᱱᱚᱰᱮ ᱱᱟᱦᱟᱜ ᱚᱞ ᱫᱚ ᱢᱮᱱᱟᱜ ᱜᱮᱭᱟ, ᱵᱟᱹᱧ ᱫᱤᱥᱟᱹᱭᱮᱫᱟ᱾ ᱢᱟᱱᱮ 81 ᱥᱟᱞ ᱨᱮ ᱢᱚᱱᱮ ᱦᱚᱪᱪᱷᱮ ᱦᱩᱭ ᱠᱟᱱᱟ᱾ ᱛᱚ ᱱᱚᱣᱟ ᱵᱟᱠᱷᱨᱟ ᱛᱮ ᱟᱯᱮ ᱠᱤ ᱱᱚᱣᱟ ᱵᱟᱠᱷᱨᱟ ᱛᱮ ᱡᱮ ᱱᱚᱰᱮ ᱨᱚᱵᱤᱱᱫᱨᱚᱱᱟᱛᱷ ᱴᱷᱟᱹᱠᱩᱨᱟᱜ ᱢᱮᱱᱟᱜᱼᱟ, ᱢᱮᱱᱠᱷᱟᱱ ᱞᱮᱯᱥᱟ ᱦᱮᱢᱵᱨᱚᱢ ᱟᱨ ᱴᱩᱲᱠᱩ ᱦᱟᱸᱥᱫᱟ ᱟᱨ ᱞᱮᱯᱥᱟ ᱦᱮᱢᱵᱨᱚᱢᱟᱜ ᱪᱤᱛᱟᱹᱨ ᱵᱟᱹᱱᱩᱜᱼᱟ, ᱱᱚᱣᱟ ᱵᱟᱠᱷᱨᱟ ᱛᱮ ᱟᱯᱮ ᱠᱤ ᱯᱮ ᱞᱟᱹᱞᱤᱥ ᱠᱟᱫᱟ? ᱦᱮᱸ, ᱞᱟᱹᱞᱤᱥ ᱫᱚ ᱯᱨᱤᱱᱥᱤᱯᱟᱞ ᱥᱚᱸᱜᱮ ᱜᱟᱞᱢᱟᱨᱟᱣ ᱦᱩᱭ ᱠᱟᱱᱟ᱾ ᱟᱫᱚ ᱩᱱᱤ ᱫᱚ ᱱᱟᱦᱟᱜ ᱮ ᱞᱟᱹᱭ ᱠᱟᱜᱼᱟ, ᱱᱚᱣᱟ ᱠᱚᱛᱚ ᱟᱞᱮᱭᱟᱜ ᱠᱚᱢᱤᱴᱤ ᱢᱮᱱᱟᱜᱼᱟ, ᱵᱤᱫᱽᱫᱟᱹᱜᱟᱲ ᱨᱮᱭᱟᱜ ᱡᱟᱦᱟᱸ ᱟᱠᱚᱣᱟᱜ ᱢᱤᱫᱴᱟᱝ ᱠᱚᱢᱤᱴᱤ ᱢᱮᱱᱟᱜᱼᱟ, ᱠᱚᱢᱤᱴᱤ ᱢᱟᱫᱽᱫᱷᱚᱢ ᱨᱮ ᱟᱞᱮ ᱦᱚᱸ ᱱᱚᱣᱟ ᱞᱮ ᱞᱟᱹᱭ ᱠᱟᱫᱟ ᱡᱮ ᱪᱤᱠᱟᱹᱛᱮ ᱱᱚᱝᱠᱟ ᱴᱩᱲᱠᱩ ᱦᱟᱸᱥᱫᱟ ᱵᱟ ᱞᱮᱯᱥᱟ ᱦᱮᱢᱵᱨᱚᱢᱟᱜ ᱫᱚ ᱵᱟᱹᱱᱩᱜᱼᱟ, ᱱᱚᱰᱮ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱫᱚ ᱢᱮᱱᱟᱜᱼᱟ᱾ ᱛᱚ ᱱᱤᱭᱟᱹ ᱤᱫᱤ ᱠᱟᱛᱮ ᱢᱮᱱ ᱠᱟᱜ, ᱦᱮᱸ, ᱱᱚᱣᱟ ᱫᱚ ᱟᱞᱮ ᱠᱚᱢᱤᱴᱤ ᱢᱟᱫᱽᱫᱷᱚᱢ ᱛᱮᱜᱮ ᱠᱚᱨᱟᱣ ᱦᱩᱭ ᱠᱟᱱᱟ᱾ ᱱᱤᱭᱟᱹ ᱦᱚᱸ ᱟᱞᱮ ᱞᱮ ᱩᱱᱤ ᱠᱩᱠᱞᱤ ᱞᱮ ᱫᱚᱦᱚ ᱞᱮᱫᱟ ᱡᱮ ᱨᱚᱵᱤᱱᱫᱨᱚᱱᱟᱛᱷ ᱴᱷᱟᱹᱠᱩᱨᱟᱜ ᱫᱚ ᱪᱮᱫᱟᱜ ᱦᱩᱭᱱᱟ ᱟᱨ ᱞᱮᱯᱥᱟ ᱦᱮᱢᱵᱨᱚᱢ ᱵᱟ ᱴᱩᱲᱠᱩ ᱦᱟᱸᱥᱫᱟᱣᱟᱜ ᱪᱮᱫᱟᱜ ᱵᱟᱝ ᱦᱩᱭ ᱞᱮᱱᱟ? ᱟᱫᱚᱭ ᱢᱮᱱᱫᱟ ᱱᱚᱰᱮ ᱫᱚ ᱡᱮᱞᱟ ᱯᱚᱨᱤᱥᱚᱫᱽ ᱵᱟ ᱤᱭᱟᱹ ᱠᱚ ᱠᱷᱚᱱ ᱜᱮ ᱱᱚᱣᱟ ᱠᱚᱫᱚ ᱤᱭᱟᱹ ᱠᱚᱨᱟᱣ ᱦᱩᱭ ᱠᱟᱱᱟ᱾ ᱚᱱᱟ ᱠᱚᱫᱚ ᱦᱟᱸᱜ ᱤᱧ ᱫᱚ ᱴᱷᱤᱠ ᱦᱚᱸ ᱵᱟᱹᱧ ᱞᱟᱹᱭ ᱫᱟᱲᱮᱭᱟᱜ ᱠᱟᱱᱟ ᱯᱨᱤᱱᱥᱤᱯᱟᱞ ᱫᱚ᱾ ᱟᱪᱪᱷᱟ, ᱵᱟᱲᱟᱭ ᱵᱟᱹᱱᱩᱜᱼᱟ ᱡᱮ ᱱᱚᱰᱮ ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨ ᱪᱮᱫ ᱮ ᱪᱮᱠᱟ ᱦᱚᱴᱚ ᱟᱠᱟᱫᱟ, ᱪᱮᱫ ᱮ ᱪᱮᱠᱟ ᱟᱠᱟᱫᱟ, ᱵᱟᱭ ᱪᱮᱠᱟ ᱟᱠᱟᱫᱟ, ᱢᱮᱱᱠᱷᱟᱱ ᱱᱚᱰᱮ ᱱᱩᱠᱤᱱ ᱴᱩᱲᱠᱩ ᱦᱟᱸᱥᱫᱟ ᱟᱨ ᱞᱮᱯᱥᱟ ᱦᱮᱢᱵᱨᱚᱢ ᱫᱚ ᱡᱟᱦᱟᱱᱟᱜ ᱠᱤᱱ ᱡᱟᱦᱟᱸ ᱞᱮᱠᱟ, ᱪᱮᱫ ᱠᱤᱱ ᱪᱮᱠᱟ ᱞᱮᱫ ᱛᱮ ᱩᱱᱠᱤᱱᱟᱜ ᱧᱩᱛᱩᱢ ᱱᱚᱰᱮ ᱢᱮᱱᱟᱜᱼᱟ? ᱩᱱᱠᱤᱱ ᱫᱚ ᱢᱤᱫ ᱞᱮᱠᱟ ᱫᱚ ᱠᱚᱢᱭᱩᱱᱤᱥᱴ ᱯᱟᱨᱴᱤ ᱨᱮᱱ ᱱᱮᱛᱟ ᱠᱤᱱ ᱛᱟᱦᱮᱸ ᱠᱟᱱᱟ᱾ ᱦᱮᱸ, ᱚᱱᱟ ᱞᱮᱠᱟ ᱛᱮᱜᱮ ᱠᱚᱢᱭᱩᱱᱤᱥᱴ ᱯᱟᱨᱴᱤᱭᱟᱜ ᱩᱫᱽᱫᱳᱜᱽ ᱛᱮᱜᱮ ᱱᱚᱣᱟ ᱠᱚᱞᱮᱡᱽ ᱫᱚ ᱦᱩᱭ ᱟᱠᱟᱱᱟ᱾ ᱟᱹᱠᱤᱱᱟᱜ ᱩᱫᱽᱫᱳᱜᱽ ᱥᱮ ᱠᱚᱢᱭᱩᱱᱤᱥᱴ ᱯᱟᱨᱴᱤᱭᱟᱜ ᱩᱫᱽᱫᱳᱜᱽ? ᱩᱱᱠᱤᱱ ᱫᱚ ᱩᱱ ᱡᱚᱠᱷᱚᱱ ᱫᱚ ᱵᱚᱸᱜᱟ ᱛᱟᱞᱟ ᱟᱠᱟᱱ ᱛᱟᱦᱮᱱᱟ᱾ ᱵᱚᱸᱜᱟ ᱛᱟᱞᱟ ᱯᱚᱨᱮ ᱱᱚᱰᱮ ᱡᱟᱦᱟᱸᱭ ᱠᱚ ᱮᱢᱮᱞᱮ ᱠᱚ ᱛᱟᱦᱮᱸ ᱠᱟᱱᱟ, ᱩᱱᱠᱩ ᱠᱚ ᱮᱢᱮᱞᱮ ᱠᱚ ᱠᱩᱨᱩᱢᱩᱴᱩ ᱛᱮᱜᱮ ᱱᱚᱣᱟ ᱫᱚ ᱵᱮᱱᱟᱣ ᱦᱩᱭ ᱠᱟᱱᱟ᱾ ᱦᱮᱸ, ᱩᱱᱠᱤᱱᱟᱜ ᱥᱨᱤᱛᱤ ᱡᱟᱦᱟᱸ ᱛᱟᱦᱮᱱ ᱢᱟ᱾ ᱚᱠᱟ ᱚᱠᱟ ᱥᱟᱵᱡᱮᱠᱴ ᱠᱚᱠᱚ ᱯᱟᱲᱦᱟᱣᱮᱫ ᱠᱚᱣᱟ ᱱᱚᱣᱟ ᱡᱮᱜᱮᱛ ᱵᱤᱫᱽᱫᱟᱹᱜᱟᱲ ᱨᱮ? ᱡᱚᱛᱚ ᱜᱮ ᱵᱟᱝᱞᱟ ᱢᱤᱰᱤᱭᱟᱢ ᱛᱮᱜᱮ ᱦᱩᱭᱩᱜ ᱠᱟᱱᱟ᱾ ᱟᱫᱚ ᱥᱟᱱᱛᱟᱞᱤ ᱢᱤᱰᱤᱭᱟᱢ ᱫᱚ ᱡᱟᱦᱟᱸ ᱫᱚ ᱚᱱᱟᱨᱥ ᱠᱳᱨᱥ ᱢᱮᱱᱟᱜᱼᱟ ᱥᱟᱱᱛᱟᱞᱤ ᱛᱮ, ᱱᱤᱭᱟᱹ ᱪᱷᱟᱰᱟ ᱫᱚ ᱯᱟᱥ ᱠᱳᱨᱥ ᱦᱚᱸ ᱢᱮᱱᱟᱜ ᱜᱮᱭᱟ᱾ ᱟᱫᱚ ᱱᱚᱰᱮ ᱦᱟᱸᱜ ᱯᱨᱤᱱᱥᱤᱯᱟᱞ ᱜᱟᱞᱢᱟᱨᱟᱣ ᱦᱩᱭ ᱠᱟᱱᱟ ᱡᱮ ᱡᱟᱦᱟᱸ ᱫᱚ ᱪᱤᱠᱤ ᱛᱮᱠᱚ ᱯᱟᱲᱦᱟᱣᱮᱫ ᱠᱚᱣᱟ, ᱟᱵᱚ ᱪᱤᱠᱤ ᱛᱮ? ᱪᱤᱠᱤ ᱛᱮᱦᱚᱸ ᱠᱚ ᱯᱟᱲᱦᱟᱣᱮᱫ ᱠᱚᱣᱟ ᱟᱨ ᱱᱤᱭᱟᱹ ᱵᱟᱝᱞᱟ ᱞᱤᱯᱤ ᱛᱮᱦᱚᱸ ᱠᱚ ᱯᱟᱲᱦᱟᱣᱮᱫ ᱠᱚᱣᱟ, ᱢᱟᱱᱮ ᱥᱟᱱᱛᱟᱞᱤ᱾ ᱛᱟᱦᱚᱞᱮ ᱱᱚᱰᱮ ᱢᱟ ᱟᱨᱚ ᱧᱮᱞᱚᱜ ᱠᱟᱱᱟ, ᱱᱚᱰᱮ ᱢᱟ ᱧᱮᱞᱚᱜ ᱠᱟᱱᱟ ᱡᱩᱫᱤ ᱪᱤᱠᱤ ᱛᱮᱠᱚ ᱯᱟᱲᱦᱟᱣᱮᱫ ᱠᱚᱣᱟ, ᱥᱟᱱᱛᱟᱞᱤ ᱢᱤᱰᱤᱭᱟᱢ ᱪᱤᱠᱤ ᱛᱮᱠᱚ ᱯᱟᱲᱦᱟᱣᱮᱫ ᱠᱚᱣᱟ, ᱛᱟᱦᱚᱞᱮ ᱠᱷᱟᱱ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱦᱚᱸᱛᱚ ᱛᱟᱦᱮᱸ ᱫᱚᱨᱠᱟᱨ ᱠᱟᱱᱟ᱾ ᱦᱮᱸ, ᱟᱫᱚ ᱚᱱᱟ ᱞᱟᱹᱜᱤᱫ ᱫᱚ ᱟᱞᱮ ᱦᱟᱸᱜ ᱡᱮᱞᱟ ᱯᱚᱨᱤᱥᱚᱫ ᱞᱮ ᱢᱮᱛᱟᱣᱟᱫᱮ ᱛᱟᱦᱮᱱᱟ᱾ ᱟᱫᱚ ᱡᱮᱞᱟ ᱯᱚᱨᱤᱥᱚᱫ ᱯᱟᱦᱴᱟ ᱠᱷᱚᱱ ᱪᱤᱛᱟᱹᱨ ᱫᱚ ᱵᱮᱱᱟᱣ ᱦᱩᱭ ᱠᱟᱱᱟ᱾ ᱟᱫᱚ ᱪᱤᱛᱟᱹᱨ ᱱᱚᱣᱟ ᱴᱷᱟᱲᱚᱭ ᱞᱟᱹᱜᱤᱫ ᱥᱮ ᱱᱚᱰᱮ ᱵᱟᱹᱭᱥᱟᱹᱣ ᱞᱟᱹᱜᱤᱫ, ᱚᱱᱟ ᱞᱟᱹᱜᱤᱫ ᱛᱮᱜᱮ ᱯᱨᱤᱱᱥᱤᱯᱟᱞ ᱚᱱᱩᱢᱚᱛᱤ ᱵᱟᱭ ᱮᱢ ᱟᱠᱟᱫ ᱞᱮᱭᱟ᱾ ᱩᱱᱤ ᱢᱮᱱ ᱠᱟᱫᱟ, ᱟᱞᱮᱭᱟᱜ ᱠᱚᱢᱤᱴᱤ ᱢᱮᱱᱟᱜᱼᱟ, ᱠᱚᱢᱤᱴᱤ ᱨᱤᱧ ᱵᱟᱰᱟᱭ ᱦᱚᱪᱚ ᱨᱮᱜᱮ, ᱩᱱᱠᱩ ᱚᱱᱩᱢᱚᱛᱤ ᱡᱩᱫᱤ ᱠᱚ ᱮᱢᱟᱣᱟᱹᱧᱟ, ᱛᱟᱦᱚᱞᱮ ᱦᱩᱭᱩᱜᱼᱟ, ᱵᱟᱠᱷᱟᱱ ᱫᱚ ᱮᱠᱷᱚᱱ ᱢᱤᱫ ᱢᱩᱦᱩᱨᱛᱚ ᱫᱚ ᱵᱟᱝ ᱦᱩᱭᱱᱟ᱾ ᱮᱢᱱᱤ ᱫᱚ ᱡᱮᱞᱟ ᱯᱚᱨᱤᱥᱚᱫ ᱫᱚ ᱪᱤᱛᱟᱹᱨ ᱫᱚ ᱵᱮᱱᱟᱣ ᱟᱠᱟᱫᱮᱭᱟ᱾ ᱯᱟᱲᱦᱟᱣ ᱠᱚ ᱚᱠᱟ ᱞᱮᱠᱟ ᱦᱩᱭᱩᱜ ᱠᱟᱱᱟ? ᱟᱵᱚ ᱥᱟᱱᱛᱟᱲᱤ ᱢᱤᱰᱤᱭᱟᱢ ᱛᱮ ᱡᱩᱫᱤ ᱠᱚ ᱯᱟᱲᱦᱟᱜ ᱠᱟᱱᱟ, ᱯᱟᱲᱦᱟᱣ ᱠᱚ ᱚᱠᱟ ᱞᱮᱠᱟ ᱦᱩᱭᱩᱜ ᱠᱟᱱᱟ? ᱯᱟᱲᱦᱟᱣ ᱠᱚᱫᱚ ᱢᱚᱴᱟᱢᱩᱴᱤ ᱴᱷᱤᱠ ᱜᱮ ᱦᱩᱭᱩᱜ ᱠᱟᱱᱟ, ᱡᱮᱴᱩᱠᱩ ᱨᱤᱯᱳᱨᱴ ᱞᱮ ᱟᱸᱡᱚᱢ ᱠᱟᱜ, ᱚᱸᱰᱮᱱ ᱠᱚ ᱡᱟᱦᱟᱸᱭ ᱠᱚ ᱢᱮᱱᱟᱜ ᱠᱚᱣᱟ ᱟᱨᱠᱤ ᱞᱮᱠᱪᱟᱨᱟᱨ ᱠᱚ, ᱩᱱᱠᱩ ᱥᱚᱸᱜᱮ ᱜᱟᱞᱢᱟᱨᱟᱣ᱾ ᱟᱵᱚᱨᱮᱱ ᱯᱨᱚᱯᱷᱮᱥᱟᱨ, ᱮᱥᱤᱥᱴᱮᱱᱴ ᱯᱨᱚᱯᱷᱮᱥᱟᱨ ᱠᱚ ᱢᱮᱱᱟᱜ ᱠᱚᱣᱟ ᱠᱤ ᱱᱚᱰᱮ? ᱮᱥᱤᱥᱴᱮᱱᱴ ᱯᱨᱚᱯᱷᱮᱥᱟᱨ ᱠᱚᱫᱚ ᱮᱠᱷᱚᱱ ᱵᱟᱹᱱᱩᱜ ᱟᱠᱟᱫ ᱠᱚᱣᱟ, ᱛᱚᱵᱮ ᱯᱟᱨᱴ ᱴᱟᱭᱤᱢ ᱞᱮᱠᱟᱛᱮ ᱢᱮᱱᱟᱜ ᱠᱚᱣᱟ᱾ ᱯᱟᱨᱴ ᱴᱟᱭᱤᱢᱟᱨ ᱠᱚ ᱢᱮᱱᱟᱜ ᱠᱚᱣᱟ᱾ ᱟᱨ ᱛᱤᱱᱟᱹᱜ ᱥᱟᱞ ᱨᱮ ᱱᱚᱣᱟ ᱥᱟᱱᱛᱟᱲᱤ ᱢᱤᱰᱤᱭᱟᱢ ᱛᱮ ᱯᱟᱲᱦᱟᱣ ᱮᱛᱚᱦᱚᱵ ᱟᱠᱟᱱᱟ, ᱵᱟᱲᱟᱭ ᱢᱮᱱᱟᱜᱼᱟ? ᱦᱮᱸ, ᱚᱱᱟ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ ᱛᱤᱱᱟᱹᱜ ᱥᱟᱞ ᱨᱮ ᱦᱩᱭ ᱟᱠᱟᱱᱟ, ᱛᱚ ᱡᱟ ᱢᱚᱴᱟᱢᱩᱴᱤ ᱱᱮᱥ ᱠᱷᱚᱱ ᱯᱨᱟᱭ 10 ᱵᱚᱪᱷᱚᱨ ᱞᱟᱦᱟ ᱨᱮᱜᱮ ᱦᱩᱭ ᱟᱠᱟᱱᱟ᱾ ᱥᱟᱞ ᱫᱚ ᱵᱟᱹᱧ ᱫᱤᱥᱟᱹ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱟᱵᱚ ᱵᱤᱨᱵᱷᱩᱢ ᱡᱮᱞᱟ ᱡᱚᱜᱚ ᱯᱟᱨᱜᱟᱱᱟ ᱥᱟᱝ ᱵᱚᱱ ᱜᱟᱞᱢᱟᱨᱟᱣ ᱠᱮᱫᱟ, ᱟᱨ ᱱᱚᱰᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱦᱚᱸ ᱫᱟᱹᱵᱤ ᱛᱟᱦᱮᱱ ᱠᱟᱱᱟ ᱡᱮ ᱱᱚᱰᱮ ᱡᱟᱦᱟᱸᱭᱟᱜ ᱧᱩᱛᱩᱢ ᱛᱮ ᱱᱚᱰᱮ ᱡᱮᱜᱮᱛ ᱵᱤᱫᱽᱫᱟᱹᱜᱟᱲ ᱵᱮᱱᱟᱣ ᱟᱠᱟᱱᱟ, ᱩᱱᱠᱤᱱᱟᱜ ᱦᱚᱸ ᱡᱮᱢᱚᱱ ᱢᱩᱴᱷᱟᱹᱱ ᱦᱩᱭᱩᱜ ᱢᱟ, ᱱᱚᱣᱟ ᱦᱩᱭᱩᱜ ᱞᱟᱹᱠᱛᱤ ᱠᱟᱱᱟ᱾ ᱱᱚᱣᱟ ᱟᱯᱮ ᱪᱮᱫ ᱯᱮ ᱢᱮᱱᱮᱫ ᱛᱟᱵᱚᱱᱟ? ᱟᱞᱮ ᱦᱚᱸ ᱚᱱᱟ ᱜᱮᱞᱮ ᱦᱮᱸ ᱥᱟᱹᱨᱤᱭᱮᱫᱟ ᱡᱮ ᱡᱟᱛᱮ ᱦᱩᱭᱩᱜ ᱢᱟ, ᱟᱨ ᱱᱚᱣᱟ ᱟᱞᱮ ᱠᱩᱨᱩᱢᱩᱴᱩᱭᱟ, ᱟᱞᱮᱭᱟᱜ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱸᱞᱮ ᱠᱩᱨᱩᱢᱩᱴᱩᱭᱮᱫᱟ᱾ ᱛᱚᱵᱮ ᱱᱤᱭᱟᱹ ᱪᱤᱛᱟᱹᱨ ᱫᱚ ᱵᱮᱱᱟᱣ ᱦᱩᱭ ᱠᱟᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ᱾ ᱛᱚᱵᱮ ᱱᱤᱛ ᱦᱟᱹᱵᱤᱡ ᱫᱚ ᱟᱹᱣᱨᱤ ᱞᱮ ᱫᱚᱲᱚᱢ ᱫᱟᱲᱮ ᱠᱟᱫᱟ ᱱᱚᱰᱮ᱾ ᱱᱚᱰᱮ ᱯᱨᱚᱥᱮᱥᱤᱝ ᱪᱟᱞᱟᱜ ᱠᱟᱱᱟ᱾ ᱯᱨᱤᱱᱥᱤᱯᱟᱞ ᱮ ᱞᱟᱹᱭ ᱠᱟᱜᱼᱟ ᱡᱮ ᱚᱱᱟ ᱟᱞᱮᱭᱟᱜ ᱠᱚᱢᱤᱴᱤ ᱢᱤᱴᱤᱝ ᱵᱟᱝ ᱯᱷᱟᱭᱱᱟᱞ ᱞᱮᱱᱠᱷᱟᱱ ᱫᱚ ᱱᱚᱰᱮ ᱵᱟᱹᱧ ᱫᱩᱲᱩᱵ ᱦᱚᱪᱚᱣᱟᱭᱟ᱾ ᱟᱹᱰᱤ ᱟᱹᱰᱤ ᱥᱟᱨᱦᱟᱣ᱾ ᱧᱩᱛᱩᱢ ᱦᱚᱸ ᱦᱤᱨᱟᱹ ᱞᱮᱠᱟ, ᱠᱟᱹᱢᱤ ᱦᱚᱸ ᱢᱩᱠᱛᱟ ᱞᱮᱠᱟ᱾ ᱧᱩᱛᱩᱢ ᱛᱟᱭ ᱫᱚ ᱦᱤᱨᱟᱹᱢᱚᱱᱤ ᱴᱩᱰᱩ᱾ ᱩᱢᱮᱨ ᱫᱚ 85 ᱥᱮᱨᱢᱟ ᱞᱮᱠᱟ᱾ ᱟᱛᱳ ᱫᱚ ᱠᱮᱫᱩᱯᱚᱥᱤ, ᱫᱟᱢᱯᱟᱲᱟ, ᱡᱮᱞᱟ ᱯᱩᱨᱵᱚ ᱥᱤᱝᱵᱷᱩᱢ, ᱡᱷᱟᱲᱠᱷᱚᱸᱰ᱾ ᱱᱩᱭ ᱫᱚ ᱵᱚᱸᱜᱟ ᱛᱟᱞᱟ ᱟᱹᱠᱤᱱ ᱫᱩᱨᱜᱟᱪᱚᱨᱚᱱ ᱴᱩᱰᱩ ᱮᱨᱟ ᱠᱟᱱᱟᱭ᱾ ᱱᱩᱭ ᱫᱚ ᱛᱤᱱ ᱚᱠᱛᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱲᱟᱢ ᱛᱟᱲᱟᱢ ᱚᱞᱪᱤᱠᱤ ᱪᱟᱨᱪᱟᱣ ᱯᱟᱥᱱᱟᱣᱮᱫ ᱛᱟᱦᱮᱸ ᱠᱟᱱᱟ, ᱡᱟᱦᱟᱸ ᱢᱤᱫ ᱫᱤᱱ ᱫᱚ ᱵᱮᱝᱜᱚᱞ ᱯᱚᱱᱚᱛ ᱥᱮᱱᱮ ᱪᱟᱞᱟᱜ ᱠᱟᱱ ᱛᱟᱦᱮᱱᱟ᱾ ᱩᱱ ᱚᱠᱛᱚ ᱠᱮᱸᱫᱩᱯᱟᱹᱥᱤ ᱨᱮᱱ ᱢᱟᱹᱡᱷᱤ ᱵᱟᱵᱟ ᱥᱩᱱᱟᱨᱟᱢ ᱴᱩᱰᱩ ᱛᱟᱠᱚ ᱛᱟᱞᱟᱨᱮ ᱯᱷᱚᱴᱩ ᱴᱩᱰᱩ ᱜᱚᱢᱠᱮ ᱛᱟᱠᱚ ᱚᱲᱟᱜ ᱨᱮᱜᱮ ᱰᱮᱨᱟ ᱞᱮᱱᱟᱭ᱾ ᱦᱤᱨᱟᱹᱢᱚᱱᱤ ᱴᱩᱰᱩ ᱫᱚ ᱯᱚᱴᱩ ᱴᱩᱰᱩ ᱚᱲᱟᱜ ᱨᱮ ᱫᱟᱠᱟ ᱩᱛᱩ ᱤᱥᱤᱱ ᱠᱟᱛᱮ ᱜᱩᱨᱩ ᱜᱚᱢᱠᱮ ᱮᱢᱟᱫᱮ ᱛᱟᱦᱮᱸᱫ᱾ ᱩᱱ ᱡᱚᱠᱷᱚᱡ ᱜᱩᱨᱩ ᱜᱚᱢᱠᱮ ᱞᱟᱹᱭ ᱞᱮᱫᱟᱭ, ᱦᱤᱨᱟᱹᱢᱚᱱᱤ ᱢᱮᱛᱟᱫᱮ ᱛᱟᱦᱮᱸ ᱠᱟᱱᱟ, "ᱫᱟᱠᱟ ᱩᱛᱩ ᱤᱥᱤᱱ ᱠᱟᱛᱮᱢ ᱤᱢᱟᱹᱧ ᱠᱟᱱᱟ, ᱟᱢ ᱫᱩᱧ ᱛᱷᱩᱢ ᱟᱢ ᱠᱟᱱᱟ, ᱟᱹᱰᱤ ᱫᱤᱱᱮᱢ ᱵᱟᱧᱪᱟᱜᱼᱟ᱾" ᱱᱤᱛᱚᱜ ᱦᱤᱨᱟᱹᱢᱚᱱᱤ ᱴᱩᱰᱩᱣᱟᱜ ᱩᱢᱮᱨ 85 ᱥᱮᱨᱢᱟ ᱠᱷᱚᱱ ᱦᱚᱸ ᱡᱟᱹᱥᱛᱤ᱾ ᱢᱤᱫ ᱫᱷᱟᱣ ᱡᱚᱛᱚ ᱰᱟᱴᱟ ᱧᱩᱨ ᱪᱟᱵᱟ ᱞᱮᱱ ᱛᱟᱭᱟ, ᱟᱨᱦᱚᱸ ᱱᱟᱣᱟ ᱠᱟᱨᱛᱮ ᱰᱟᱴᱟ ᱚᱢᱚᱱ ᱟᱠᱟᱫᱮᱭᱟ᱾ ᱚᱱᱟ ᱴᱚᱴᱷᱟ ᱨᱮᱱ ᱥᱟᱱᱟᱢ ᱠᱚᱜᱮ ᱚᱱᱟ ᱫᱚ ᱜᱩᱨᱩ ᱜᱚᱢᱠᱮᱭᱟᱜ ᱛᱷᱩᱢ ᱫᱟᱲᱮ ᱨᱮᱱᱟᱜ ᱚᱨᱡᱚ ᱜᱮᱠᱚ ᱢᱚᱱᱮ ᱩᱨᱤᱡ ᱟᱠᱟᱫᱟ᱾ ᱡᱷᱟᱲᱠᱷᱚᱸᱰ ᱨᱮᱱᱟᱜ ᱫᱟᱢᱯᱟᱲᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱱᱤᱛᱚᱜ ᱵᱚᱱ ᱧᱮᱞᱮᱜᱼᱟ ᱱᱚᱣᱟ ᱡᱷᱟᱲᱠᱷᱚᱸᱰ ᱯᱚᱱᱚᱛ ᱜᱷᱟᱴᱥᱤᱞᱟᱹ ᱨᱮᱱᱟᱜ ᱠᱮᱱᱫᱚᱯᱩᱥᱤ ᱟᱹᱛᱩ᱾ ᱟᱨ ᱱᱚᱰᱮ ᱵᱚᱱ ᱧᱮᱞᱮᱜᱼᱟ ᱱᱩᱠᱤᱱ ᱟᱭᱳ ᱦᱚᱲ, ᱱᱩᱠᱤᱱ ᱫᱚ 95 ᱥᱟᱞ ᱜᱟᱱ ᱠᱤᱱ ᱦᱩᱭ ᱠᱟᱱᱟ᱾ ᱱᱚᱰᱮ ᱜᱚᱢᱠᱮ ᱫᱟᱹᱠᱷᱤᱱ ᱢᱩᱨᱢᱩ ᱛᱤᱠᱤᱱ ᱠᱤᱱ ᱦᱮᱡ ᱟᱠᱟᱱᱟ ᱦᱤᱨᱤ, ᱟᱨ ᱫᱤᱥᱚᱢ ᱥᱟᱸᱜᱷᱟᱨ ᱨᱮ ᱢᱮᱱᱟᱜ ᱟᱠᱟᱫ ᱠᱤᱱᱟ᱾ ᱟᱫᱚ ᱱᱩᱠᱤᱱ ᱟᱭᱳ ᱦᱚᱲ ᱡᱟᱦᱟᱸᱭ ᱵᱚᱱ ᱧᱮᱞᱮᱫ ᱠᱤᱱᱟ, ᱱᱩᱠᱤᱱ ᱫᱚ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱡᱟᱦᱟᱸ ᱛᱤᱱ ᱡᱚᱦᱚᱜ ᱟᱡ ᱚᱞᱪᱤᱠᱤ ᱪᱷᱟᱨᱟᱣ ᱯᱟᱥᱱᱟᱣᱮᱫ ᱛᱟᱦᱮᱸᱫ, ᱱᱚᱰᱮ ᱦᱮᱡ ᱞᱮᱱᱟᱭ ᱱᱚᱣᱟ ᱟᱥᱱᱟ ᱟᱹᱛᱩ, ᱠᱮᱱᱫᱚᱯᱩᱥᱤ ᱟᱹᱛᱩ᱾ ᱟᱨ ᱱᱚᱣᱟ ᱟᱹᱛᱩ ᱨᱮ ᱱᱩᱭ ᱟᱭᱳ ᱦᱚᱲ ᱥᱟᱞᱟᱜ ᱦᱚᱸᱧ ᱧᱮᱯᱮᱞ ᱧᱟᱯᱟᱢ ᱟᱠᱟᱱᱟ᱾ ᱟᱨ ᱱᱩᱭ ᱟᱭᱳ ᱦᱚᱲ ᱟᱡᱟᱜ ᱛᱤ ᱛᱮ ᱫᱟᱠᱟ ᱩᱛᱩ ᱯᱚᱱᱰᱤᱛ ᱨᱚᱜᱷᱩᱱᱟᱛᱷ ᱢᱩᱨᱢᱩ ᱟᱵᱚ ᱚᱞ ᱜᱩᱨᱩ ᱜᱚᱢᱠᱮ ᱮᱢ ᱠᱟᱣᱫᱮᱭᱟ᱾ ᱟᱫᱚ ᱩᱱᱤ ᱵᱚᱱ ᱠᱩᱞᱤᱭᱮᱭᱟ ᱪᱮᱫ ᱞᱮᱠᱟ ᱦᱮᱡ ᱞᱮᱱᱟ ᱩᱱᱤ ᱜᱩᱨᱩ ᱜᱚᱢᱠᱮᱭᱟᱜ ᱠᱟᱛᱷᱟ, ᱪᱮᱫ ᱠᱚ ᱪᱮᱫ ᱞᱮᱠᱟ ᱩᱱᱤ ᱧᱟᱯᱟᱢ ᱞᱮᱱᱟ᱾ ᱟᱭᱳ ᱦᱚᱲ, ᱢᱟ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ ᱥᱮ᱾ ᱦᱤᱨᱟᱹᱢᱚᱱᱤ ᱴᱩᱰᱩ᱾ ᱟᱫᱚ ᱟᱹᱵᱤᱱ ᱫᱚ ᱩᱱᱤ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱪᱮᱫ ᱞᱮᱠᱟ ᱨᱮᱵᱤᱱ ᱧᱟᱯᱟᱢ ᱮᱱᱟ ᱥᱮ ᱪᱮᱫ ᱞᱮᱠᱟ ᱦᱮᱡ ᱞᱮᱱᱟ, ᱠᱟᱹᱴᱤᱡ ᱞᱟᱹᱭ ᱧᱚᱜ ᱵᱤᱱ᱾ ᱩᱱᱤ ᱫᱚ ᱦᱮᱡ ᱫᱚ ᱮᱢᱱᱤ ᱜᱮ ᱦᱮᱡ ᱮᱱᱟᱭ᱾ ᱦᱮᱡ ᱮᱱᱟᱭ ᱮᱱᱠᱷᱟᱱ, ᱚᱱᱮ ᱡᱟᱦᱟᱸᱭ ᱴᱷᱮᱱᱮ ᱦᱮᱡ ᱞᱮᱱᱟ, ᱵᱷᱟᱜᱽᱵᱚᱛ ᱵᱩᱰᱷᱤ ᱵᱟᱭ ᱛᱟᱦᱮᱸᱜᱼᱟ ᱥᱮ? ᱟᱫᱚ ᱤᱧᱮ ᱤᱫᱤ ᱠᱤᱫᱤᱧᱟ ᱫᱟᱠᱟ ᱩᱛᱩ ᱵᱮᱱᱟᱣ ᱞᱟᱹᱜᱤᱫ ᱛᱮ ᱵᱷᱟᱜᱽᱵᱚᱛ ᱦᱟᱲᱟᱢ᱾ ᱟᱞᱮ ᱢᱟᱨᱟᱝ ᱠᱚ᱾ ᱟᱫᱚ ᱩᱱᱤ ᱵᱷᱟᱜᱽᱵᱚᱛ ᱜᱚᱢᱠᱮ ᱛᱟᱠᱚ ᱥᱟᱞᱟᱜ ᱜᱮ ᱩᱱᱤ ᱫᱚ ᱚᱞᱪᱤᱠᱤ ᱫᱚ ᱯᱟᱥᱱᱟᱣᱮᱫ ᱛᱟᱦᱮᱸᱫ? ᱦᱳᱭ, ᱦᱳᱭ, ᱦᱳᱭ᱾ ᱟᱫᱚ ᱩᱱᱤ ᱢᱟᱭ ᱜᱚᱡ ᱮᱱ, ᱵᱷᱟᱜᱽᱵᱚᱛ ᱴᱩᱰᱩ ᱫᱚᱭ ᱜᱚᱡ ᱮᱱᱟ᱾ ᱚ ᱦᱚᱸ᱾ ᱟᱫᱚ ᱱᱚᱰᱮ ᱚᱠᱟᱨᱮ ᱛᱟᱦᱮᱸ ᱠᱟᱱᱟᱭ ᱩᱱᱤ ᱫᱚ? ᱟᱠᱚ ᱚᱲᱟᱜ ᱨᱮᱜᱮ ᱫᱟᱥᱟᱞᱮ᱾ ᱵᱷᱟᱜᱽᱵᱚᱛ ᱚᱲᱟᱜ ᱨᱮᱜᱮ᱾ ᱩᱱᱤ ᱨᱮᱱ ᱦᱚᱯᱚᱱ ᱫᱚ ᱱᱟᱦᱟᱜ ᱪᱩᱱᱟᱹᱨᱟᱢ ᱴᱩᱰᱩ ᱱᱤᱛᱚᱜ ᱫᱚ᱾ ᱚ ᱦᱚᱸ᱾ ᱟᱫᱚ ᱱᱚᱛᱮ ᱨᱮ ᱩᱱᱤ ᱚᱞᱪᱤᱠᱤ ᱠᱚᱭ ᱞᱟᱹᱭ ᱵᱟᱲᱟᱭᱮᱫ ᱛᱟᱦᱮᱸᱫ ᱥᱮ ᱵᱟᱝ ᱜᱩᱨᱩ ᱜᱚᱢᱠᱮ? ᱞᱟᱹᱭ ᱟᱠᱟᱫᱼᱟᱭ, ᱡᱚᱛᱚ ᱜᱮ ᱞᱟᱹᱭ ᱟᱠᱟᱫ ᱠᱚᱣᱟᱭ᱾ ᱢᱤᱫᱴᱟᱝ ᱦᱟᱲᱟᱢ ᱡᱤᱣᱤᱫ ᱜᱮ ᱦᱮᱱᱟᱭᱟ, ᱩᱱᱤ ᱥᱟᱶᱛᱮ ᱪᱟᱞᱟᱜᱼᱟᱭ ᱯᱷᱟᱹᱛᱩ ᱦᱟᱲᱟᱢ᱾ ᱱᱤᱛᱚᱜ ᱢᱮᱱᱟᱭ ᱜᱮᱛᱮ ᱩᱱᱤ ᱦᱟᱲᱟᱢ? ᱢᱮᱱᱟᱭᱟ᱾ ᱢᱮᱱᱟᱭᱟ? ᱦᱳᱭ, ᱪᱟᱞᱟᱜ ᱠᱟᱱᱟᱭ᱾ ᱟᱫᱚ ᱚᱠᱟ ᱚᱲᱟᱜ ᱭᱳ? ᱚᱱᱮ ᱟᱪᱪᱷᱟ, ᱡᱟᱦᱟᱸᱭ ᱜᱮ ᱱᱟᱦᱟᱜ ᱞᱮ ᱤᱫᱤ ᱛᱟᱨᱟ ᱠᱚᱣᱟ᱾ ᱯᱷᱟᱹᱛᱩ ᱦᱟᱲᱟᱢ ᱵᱤᱱ ᱞᱟᱹᱭ ᱠᱮᱜᱼᱟ? ᱦᱳᱭ, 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 ᱴᱷᱤᱠ ᱯᱷᱟᱹᱛᱩ ᱦᱟᱲᱟᱢ᱾ ᱩᱱᱤ ᱡᱚᱛᱚᱣᱟᱜ ᱮ ᱞᱟᱹᱭᱟ, ᱚᱠᱟ ᱞᱮᱠᱟᱧ ᱤᱫᱤ ᱴᱷᱤᱠ ᱜᱮᱭᱟ, ᱮᱫᱟ, ᱢᱤᱫ ᱛᱚᱨᱟᱭᱟᱵᱚᱱ᱾ ᱚᱠᱟ ᱞᱮᱠᱟᱧ ᱤᱫᱤ ᱠᱟᱫ, ᱚᱠᱟ ᱞᱮᱠᱟᱞᱤᱧ ᱚᱸᱰᱮᱞᱤᱧ ᱫᱚᱨᱥᱚᱱ ᱟᱠᱟᱫᱮᱭᱟ ᱵᱤᱫᱩ ᱪᱟᱸᱫᱟᱱ ᱴᱷᱮᱱ, ᱚᱱᱟ ᱠᱚ ᱡᱚᱛᱚᱭ ᱞᱟᱹᱭᱟ᱾ ᱟᱨ ᱱᱚᱛᱮ ᱨᱮ ᱚᱠᱟᱨᱮ ᱵᱤᱫᱩ ᱪᱟᱸᱫᱟᱱ ᱢᱮᱱᱟᱜ ᱠᱚᱣᱟ? ᱦᱳᱭ᱾ ᱚᱠᱟᱨᱮ? ᱚᱱᱟ ᱵᱩᱨᱩ ᱠᱚᱪᱟ ᱨᱮ᱾ ᱟᱪᱪᱷᱟ, ᱛᱟᱦᱚᱞᱮ ᱱᱚᱰᱮ ᱠᱷᱚᱱᱟᱜ ᱜᱩᱨᱩ ᱜᱚᱢᱠᱮ ᱚᱸᱰᱮ ᱠᱚ ᱤᱫᱤ ᱞᱮᱫᱮᱭᱟ ᱠᱚ? ᱤᱫᱤ ᱞᱮᱫᱮᱭᱟ ᱠᱚ᱾ ᱚ ᱦᱚᱸ᱾ ᱩᱱᱤ ᱡᱚᱢ ᱠᱚᱵᱤᱱ ᱮᱢ ᱠᱟᱣᱫᱮᱭᱟ? ᱦᱳᱭ᱾ ᱚ, ᱯᱚᱱᱰᱤᱛ ᱨᱚᱜᱷᱩᱱᱟᱛᱷ ᱫᱚ ᱡᱚᱢ ᱠᱷᱚᱱᱟᱜ ᱵᱤᱱ ᱮᱢ ᱠᱟᱣᱫᱮᱭᱟ? ᱮᱢ ᱠᱟᱣᱫᱮᱭᱟ᱾ ᱡᱚᱢ ᱵᱟᱲᱟ ᱠᱟᱛᱮᱫ ᱜᱮ ᱚᱸᱰᱮ ᱠᱚ ᱪᱟᱞᱟᱣ᱾ ᱟᱨ ᱱᱚᱰᱮ ᱵᱟᱥᱟ ᱞᱮᱱᱟᱭ? ᱱᱚᱰᱮ ᱫᱚ ᱵᱟᱝ, ᱢᱟᱹᱡᱷᱤ ᱠᱚ ᱚᱲᱟᱜ ᱨᱮ ᱵᱟᱥᱟ ᱞᱮᱱᱟᱭ᱾ ᱚ, ᱢᱟᱹᱡᱷᱤ ᱚᱲᱟᱜ ᱨᱮ ᱵᱟᱥᱟ ᱞᱮᱱᱟᱭ᱾ ᱦᱳᱭ᱾ ᱟᱫᱚ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱚᱰᱮ ᱵᱟᱥᱟ ᱠᱟᱛᱮ ᱟᱫᱚ ᱱᱚᱣᱟ ᱚᱞᱪᱤᱠᱤ ᱯᱟᱥᱱᱟᱣ ᱛᱟᱦᱮᱸᱫ? ᱦᱳᱭ᱾ ᱚ ᱦᱚᱸ᱾ ᱟᱫᱚ ᱵᱟᱠᱚ ᱯᱟᱹᱛᱭᱟᱹᱣᱟᱜ ᱛᱟᱦᱮᱸᱫ᱾ ᱚ, ᱩᱱ ᱡᱚᱦᱚᱜ ᱫᱚ ᱵᱟᱠᱚ ᱯᱟᱹᱛᱭᱟᱹᱣᱟᱜ ᱛᱟᱦᱮᱸᱫ᱾ ᱪᱤᱞᱤ ᱦᱚᱸ ᱵᱟᱠᱚ ᱵᱤᱥᱥᱟᱹᱥ ᱟᱫᱮᱭᱟ᱾ ᱛᱚᱵᱮ ᱢᱤᱫᱴᱟᱝ ᱦᱟᱲᱟᱢ ᱱᱤᱛᱚᱜ ᱟᱹᱣᱨᱤ ᱜᱩᱡᱩᱜᱼᱟᱭ᱾ ᱩᱱᱤ ᱯᱟᱹᱛᱭᱟᱹᱣ ᱟᱫᱮᱭᱟ, ᱩᱱᱤᱜᱮ ᱟᱹᱭᱩᱨ ᱤᱫᱤ ᱟᱠᱟᱫᱮᱭᱟᱭ ᱚᱸᱰᱮ ᱵᱤᱫᱩ ᱪᱟᱸᱫᱟᱱ ᱴᱷᱮᱱ᱾ ᱚ ᱦᱚᱸ᱾ ᱟᱫᱚ ᱡᱟᱭᱦᱳᱠ, ᱚᱸᱰᱮ ᱩᱱᱤ ᱱᱟᱦᱟᱜ ᱯᱟᱹᱛᱭᱟᱹᱣ ᱟᱫᱮ ᱛᱮ ᱤᱫᱤ ᱠᱮᱫᱮᱭᱟ᱾ ᱤᱫᱤ ᱠᱮᱫᱮᱭᱟ᱾ ᱩᱱᱤᱭᱟᱜ ᱧᱩᱛᱩᱢ ᱪᱮᱫ? ᱯᱷᱟᱹᱛᱩ ᱴᱩᱰᱩ᱾ ᱚ, ᱯᱷᱟᱹᱛᱩ ᱴᱩᱰᱩ᱾ ᱟᱨ ᱱᱤᱛᱚᱜ ᱜᱩᱨᱩ ᱜᱚᱢᱠᱮ ᱦᱚᱸ, ᱟᱹᱵᱤᱱ ᱯᱚᱱᱰᱤᱛ ᱨᱚᱜᱷᱩᱱᱟᱛᱷ ᱢᱩᱨᱢᱩ ᱪᱮᱫ ᱠᱚᱵᱤᱱ ᱨᱚᱯᱚᱲᱮᱱᱟ? ᱪᱮᱫ ᱮ ᱞᱟᱹᱭ ᱦᱚᱴᱚ ᱟᱠᱟᱫ ᱵᱤᱱᱟ? ᱟᱡ ᱱᱤᱭᱟᱹᱭ ᱞᱟᱹᱭ ᱠᱮᱜᱼᱟᱭ ᱡᱮ ᱡᱟᱦᱟᱱᱟᱜ ᱫᱚ ᱵᱟᱹᱞᱤᱧ ᱨᱚᱯᱚᱲ ᱟᱠᱟᱱᱟ᱾ ᱡᱟᱦᱟᱸᱭ ᱫᱟᱠᱟ ᱩᱛᱩᱭ ᱮᱢ ᱠᱟᱣᱫᱮᱭᱟ, ᱩᱱᱤ ᱫᱚ ᱟᱹᱰᱤ ᱫᱤᱱᱮ ᱵᱟᱧᱪᱟᱜᱼᱟ᱾ ᱚ, ᱦᱳᱭ᱾ ᱡᱟᱦᱟᱸᱭ ᱫᱟᱠᱟ ᱩᱛᱩ ᱮᱢ ᱠᱟᱣᱫᱮᱭᱟ, ᱟᱹᱰᱤ ᱫᱤᱱ ᱵᱟᱧᱪᱟᱜᱼᱟ᱾ ᱚᱱᱟᱛᱮ ᱡᱟᱭᱦᱳᱠ ᱟᱹᱰᱤ ᱫᱤᱱ ᱵᱤᱱ ᱵᱟᱧᱪᱟᱣ ᱠᱟᱱᱟ᱾ ᱛᱮᱦᱮᱧ ᱦᱚᱸ ᱯᱮ ᱧᱮᱞᱮᱫ ᱠᱤᱱᱟ᱾ ᱧᱩᱛᱩᱢ ᱫᱚ ᱨᱚᱜᱷᱩᱱᱟᱛᱷ ᱜᱮᱞᱤᱧ ᱮᱢ ᱠᱟᱣᱫᱮᱭᱟ, ᱚᱱᱟ ᱞᱟᱹᱭ ᱵᱤᱱ᱾ ᱦᱮᱸ? ᱤᱧᱤᱡ ᱢᱟᱨᱟᱝᱤᱡ ᱦᱚᱯᱚᱱ ᱦᱚᱸ ᱟᱨ ᱱᱩᱠᱤᱱ ᱢᱟᱨᱟᱝ ᱦᱚᱯᱚᱱ ᱫᱚ ᱨᱚᱜᱷᱩᱱᱟᱛᱷ ᱴᱩᱰᱩ ᱜᱮᱠᱤᱱ ᱮᱢ ᱠᱟᱣᱫᱮᱭᱟ᱾ ᱟᱫᱚ ᱡᱮᱦᱳᱠ ᱱᱚᱰᱮ ᱯᱮ ᱧᱮᱞᱮᱫ ᱠᱤᱱᱟ, ᱫᱤᱥᱚᱢ ᱜᱚᱢᱠᱮ ᱠᱚ ᱟᱨ ᱫᱤᱥᱚᱢ ᱦᱚᱲ ᱠᱚ, ᱦᱳᱭ᱾ ᱱᱩᱠᱤᱱ ᱦᱚᱸ ᱧᱮᱞ ᱯᱮ, ᱱᱩᱠᱤᱱ ᱟᱭᱳ ᱦᱚᱲ ᱡᱤᱣᱤᱫ ᱡᱤᱵᱚᱱ ᱨᱮ ᱯᱚᱱᱰᱤᱛ ᱨᱚᱜᱷᱩᱱᱟᱛᱷ ᱢᱩᱨᱢᱩ ᱥᱟᱶ ᱨᱩᱥᱟᱹᱭ ᱞᱟᱥᱚᱠ ᱠᱟᱛᱮᱫ ᱠᱤᱱ ᱮᱢ ᱟᱠᱟᱫ ᱠᱤᱱᱟ ᱟᱨ ᱠᱤᱱ ᱞᱟᱹᱭ ᱦᱚᱴᱚ ᱠᱟᱜ ᱠᱤᱱᱟ, ᱤᱧ ᱚᱠᱚᱭ ᱡᱚᱢᱮ ᱮᱢ ᱠᱟᱣᱫᱤᱧᱟ, ᱩᱱᱤ ᱫᱚ ᱟᱹᱰᱤ ᱫᱤᱱ ᱜᱮ ᱵᱟᱧᱪᱟᱜᱼᱟ᱾ ᱦᱚᱸ ᱯᱮ ᱧᱮᱞᱮ ᱠᱟᱱᱟ, ᱟᱹᱰᱤ ᱫᱤᱱᱮ ᱵᱟᱧᱪᱟᱣ ᱠᱟᱱᱟ᱾ ᱫᱚᱥᱟᱨ ᱫᱷᱟᱣ ᱟᱨᱦᱚᱸ ᱫᱚᱦᱲᱟ ᱛᱮ ᱰᱟᱴᱟ ᱠᱚ ᱚᱢᱚᱱ ᱠᱟᱣᱫᱮᱭᱟ, 100 ᱜᱟᱱ ᱦᱩᱭᱩᱜ ᱠᱟᱱᱟ᱾ ᱢᱮᱱᱟᱜ ᱜᱮᱭᱟ, ᱟᱨ ᱦᱚᱸ ᱤᱧ ᱛᱤᱸᱜᱩ ᱠᱟᱱᱟ᱾ ᱡᱟᱦᱳ, ᱤᱧ ᱱᱟᱥᱮᱱᱟᱜ ᱟᱵᱚ ᱱᱩᱭ ᱵᱤᱴᱤ ᱡᱟᱦᱳ, ᱟᱵᱚ ᱥᱩᱨᱩᱵᱟᱹᱞᱤ ᱴᱩᱰᱩ, ᱩᱱᱤ ᱠᱟᱹᱡ ᱱᱟᱥᱮᱱᱟᱜ ᱤᱧ ᱢᱮᱱᱟ, ᱜᱚᱢᱠᱮ, ᱟᱨ ᱠᱟᱛᱷᱟᱱ ᱟᱞᱮᱭᱟᱜ ᱫᱤᱥᱚᱢ, ᱟᱞᱮᱭᱟᱜ ᱟᱹᱛᱩ, ᱟᱞᱮ ᱚᱲᱟᱜ ᱠᱟᱹᱡ ᱟᱹᱵᱤᱱᱟᱜ ᱡᱟᱸᱜᱟ ᱯᱟᱸᱡᱟ ᱫᱷᱩᱲᱤ ᱧᱩᱨᱩᱜ ᱢᱟ ᱢᱮᱱᱛᱮ ᱥᱩᱨᱩᱵᱟᱹᱞᱤ ᱴᱩᱰᱩ ᱟᱹᱠᱤᱱ ᱩᱱᱠᱤᱱ ᱡᱟᱦᱳ ᱠᱤᱱ ᱞᱟᱹᱭ ᱟᱹᱫᱤᱧ ᱛᱮ ᱡᱟᱦᱳ ᱤᱧ ᱦᱚᱧ ᱥᱮᱴᱮᱨ ᱟᱠᱟᱱᱟ᱾ ᱛᱮᱦᱮᱧ ᱡᱷᱟᱲᱠᱷᱚᱸᱰ ᱯᱚᱱᱚᱛ ᱜᱷᱟᱴᱥᱤᱞᱟᱹ ᱛᱷᱟᱱᱟ, ᱟᱨ ᱱᱚᱣᱟ ᱫᱚ ᱠᱮᱸᱫᱩᱯᱩᱥᱤ ᱫᱟᱢᱯᱟᱲᱟ ᱟᱹᱛᱩ ᱞᱤᱧ ᱥᱮᱴᱮᱨ ᱟᱠᱟᱱᱟ᱾ ᱟᱨ ᱡᱟᱦᱳ ᱱᱚᱜᱼᱚᱭ ᱞᱤᱧ ᱨᱚᱯᱚᱲᱚᱜ ᱠᱟᱱᱟ᱾ ᱟᱹᱫᱤᱵᱟᱹᱥᱤ ᱥᱟᱱᱛᱟᱞ ᱪᱟᱹᱠᱨᱤ ᱟᱨ ᱯᱟᱵᱽᱞᱤᱠ ᱠᱳᱢᱯᱟᱱᱤ ᱨᱮ ᱠᱟᱹᱢᱤ ᱟᱹᱥᱩᱞᱚᱜ ᱪᱷᱟᱰᱟ ᱨᱟᱡᱽ ᱢᱤᱥᱛᱨᱤ ᱥᱮ ᱢᱩᱱᱤᱥ ᱱᱟᱞᱦᱟ ᱛᱩᱢᱟᱹᱞ ᱠᱟᱛᱮ ᱜᱮᱵᱚᱱ ᱟᱹᱥᱩᱞᱚᱜ ᱠᱟᱱᱟ᱾ ᱵᱮᱵᱽᱥᱟ ᱵᱟᱱᱤᱡᱽᱡᱚ ᱥᱮ ᱟᱯᱱᱟᱨ ᱫᱚᱠᱟᱱ ᱠᱷᱩᱞᱟᱹᱣ ᱠᱟᱛᱮ ᱟᱹᱥᱩᱞ ᱟᱹᱰᱤ ᱠᱚᱢ ᱜᱮ ᱧᱮᱞᱚᱜᱚᱜᱼᱟ᱾ ᱟᱛᱳ ᱯᱟᱲᱟ ᱠᱚᱨᱮ ᱠᱟᱹᱴᱤᱡ ᱢᱟᱹᱴᱤᱡ ᱱᱚᱝᱠᱟᱱ ᱫᱚᱠᱟᱱ ᱧᱮᱞᱚᱜᱚᱜ ᱠᱟᱱ ᱜᱮᱭᱟ, ᱢᱮᱱᱠᱷᱟᱱ ᱢᱮᱠᱟᱱᱤᱠᱮᱞ ᱢᱮᱱᱮᱛ ᱢᱚᱴᱚᱨ ᱥᱟᱭᱠᱮᱞ ᱢᱮᱥᱤᱱ ᱡᱩᱛ ᱞᱮᱠᱟᱱ ᱫᱚ ᱵᱟᱝ ᱧᱮᱞᱚᱜᱚᱜᱼᱟ᱾ ᱢᱮᱱᱟᱜ ᱠᱚ ᱨᱮᱦᱚᱸ ᱟᱹᱰᱤ ᱠᱚᱢ ᱜᱮ᱾ ᱵᱤᱨᱵᱷᱩᱢ ᱡᱮᱞᱟ ᱨᱮᱱᱟᱜ ᱯᱟᱲᱩᱭ ᱛᱷᱟᱱᱟ ᱢᱟᱭᱟᱯᱩᱨ ᱟᱛᱳ ᱨᱮᱱ ᱢᱤᱫ ᱵᱟᱹᱵᱩ ᱫᱮᱵᱟᱥᱤᱥ ᱥᱚᱨᱮᱱ ᱪᱟᱭᱱᱟ ᱢᱮᱥᱤᱱ ᱡᱩᱛ ᱠᱟᱹᱢᱤ 7-8 ᱥᱮᱨᱢᱟ ᱠᱷᱚᱱᱮ ᱠᱟᱹᱢᱤ ᱠᱟᱱᱟ᱾ ᱚᱱᱟ ᱮᱞᱟᱠᱟ ᱨᱮᱱ ᱡᱚᱛᱚ ᱦᱚᱲ ᱟᱨ ᱪᱷᱟᱹᱛᱤᱠ ᱠᱚ ᱡᱩᱛ ᱞᱟᱹᱜᱤᱫ ᱩᱱᱤ ᱴᱷᱮᱱ ᱜᱮᱠᱚ ᱟᱹᱜᱩᱭᱟ᱾ ᱱᱤᱛ ᱦᱟᱹᱵᱤᱡ ᱛᱮ ᱡᱚᱛᱚ ᱦᱚᱲ ᱥᱚᱸᱜᱮ ᱱᱟᱯᱟᱭ ᱵᱮᱵᱚᱦᱟᱨ ᱮ ᱫᱚᱦᱚ ᱟᱹᱜᱩ ᱟᱠᱟᱫ ᱛᱮ ᱠᱟᱹᱢᱤ ᱨᱮᱱᱟᱜ ᱟᱠᱩᱞᱟᱱ ᱵᱟᱝ ᱦᱩᱭ ᱠᱟᱱ ᱛᱟᱭᱟ᱾ ᱩᱱ ᱥᱮᱨᱢᱟ ᱫᱮᱵᱟᱥᱤᱥ ᱵᱟᱹᱵᱩ ᱪᱮᱫ ᱞᱮᱠᱟ ᱠᱟᱹᱢᱤ ᱟᱹᱜᱩ ᱟᱠᱟᱫᱟᱭ, ᱚᱠᱟ ᱠᱚᱨᱮ ᱠᱟᱹᱢᱤ ᱥᱮᱬᱟ ᱟᱠᱟᱫᱟ ᱟᱨ ᱱᱟᱦᱟᱜ ᱵᱟᱹᱵᱩ ᱢᱟᱹᱭ ᱛᱟᱠᱚ ᱪᱮᱫ ᱥᱟᱸᱫᱮᱥ ᱮ ᱮᱢᱟ ᱠᱚ ᱠᱟᱱᱟ, ᱫᱮᱞᱟ ᱵᱚᱱ ᱟᱸᱡᱚᱢ ᱞᱮᱜᱮ᱾ 7-8 ᱵᱚᱪᱷᱚᱨ ᱠᱷᱚᱱᱤᱧ ᱠᱟᱹᱢᱤᱭᱮᱫᱟ ᱟᱵᱚ ᱱᱚᱜᱼᱚᱭ ᱫᱮᱵᱚᱜᱨᱟᱢ ᱨᱮ᱾ ᱟᱵᱚ ᱦᱚᱲ ᱠᱟᱱ ᱜᱮᱭᱟᱭ᱾ 3 ᱵᱚᱪᱷᱚᱨ ᱜᱟᱱ᱾ ᱦᱮᱸ, ᱦᱮᱸ, ᱫᱟᱲᱮᱭᱟᱜ ᱟᱹᱧ᱾ ᱦᱮᱸ, ᱜᱚᱲᱮ ᱢᱚᱴᱟᱢᱩᱴᱤ 500-600 ᱴᱟᱠᱟ᱾ ᱦᱮᱸ, ᱟᱞᱮ ᱮᱨᱤᱭᱟ ᱢᱚᱝᱜᱚᱞᱰᱤ, ᱵᱨᱟᱞᱛᱳᱲ, ᱥᱤᱨᱥᱤᱴᱟ, ᱥᱤᱝᱜᱩᱨ, ᱛᱟᱨᱯᱚᱨᱮ ᱰᱳᱢᱟᱭᱯᱩᱨ, ᱵᱚᱱᱥᱚᱝᱠᱟ, ᱮᱨᱚᱠᱚᱢ ᱮᱨᱤᱭᱟ ᱨᱮᱱ ᱠᱚ ᱟᱹᱜᱩᱭᱟ᱾ ᱴᱟᱭᱟᱨ ᱨᱮᱭᱟᱜ ᱠᱟᱹᱢᱤ, ᱥᱟᱭᱠᱮᱞ ᱨᱮᱭᱟᱜ ᱠᱟᱹᱢᱤ, ᱮᱭ ᱱᱤᱭᱟᱹ ᱠᱚ ᱥᱚᱵ᱾ ᱱᱩᱠᱩ ᱞᱟᱹᱜᱤᱫ ᱠᱟᱹᱢᱤ ᱫᱚ ᱡᱚᱛᱚ ᱜᱮᱛᱚ ᱠᱟᱹᱢᱤ ᱠᱟᱱᱟ, ᱡᱚᱛᱚ ᱜᱮ ᱠᱟᱹᱢᱤ ᱢᱚᱱᱮ ᱜᱚᱴᱟ ᱞᱮᱠᱷᱟᱱ ᱡᱚᱛᱚ ᱠᱟᱹᱢᱤ ᱜᱮ ᱴᱷᱤᱠᱟ᱾ ᱮᱵᱟᱨ ᱥᱤᱠᱠᱷᱤᱛᱚ ᱜᱤᱫᱽᱨᱟᱹ ᱠᱚ ᱛᱟᱦᱮᱱ ᱠᱷᱟᱱ ᱦᱟᱞᱠᱟ ᱠᱟᱹᱢᱤ ᱜᱮ ᱪᱮᱫ ᱠᱟᱛᱮ ᱠᱚ ᱠᱟᱹᱢᱤ ᱞᱮᱠᱷᱟᱱ ᱚᱱᱟᱜᱮ ᱵᱮᱥ ᱦᱩᱭᱩᱜᱼᱟ᱾ ᱤᱧᱟᱹᱜ ᱧᱩᱛᱩᱢ ᱫᱮᱵᱟᱥᱤᱥ ᱥᱚᱨᱮᱱ, ᱢᱟᱭᱯᱩᱨ, ᱯᱟᱲᱩᱭ ᱛᱷᱟᱱᱟ᱾ ᱫᱟᱨᱟᱭ ᱠᱟᱱ 2025 ᱥᱟᱞ ᱥᱟᱱᱛᱟᱲᱤ ᱚᱞᱪᱤᱠᱤ ᱥᱤᱨᱡᱚᱱ ᱨᱮᱱᱟᱜ 100 ᱥᱮᱨᱢᱟ᱾ ᱚᱱᱟ ᱞᱮᱠᱟᱛᱮ 100 ᱥᱮᱨᱢᱟ ᱥᱟᱱᱟᱢ ᱠᱚ ᱚᱞᱪᱤᱠᱤ ᱥᱮᱬᱟ ᱟᱠᱚ ᱞᱟᱹᱜᱤᱫ ᱞᱮᱛᱟᱲ ᱜᱮ ᱚᱞᱪᱤᱠᱤ ᱢᱤᱥᱚᱱ ᱛᱟᱞᱟᱛᱮ 100% ᱦᱚᱲ ᱠᱚ ᱚᱞᱪᱤᱠᱤ ᱥᱮᱬᱟ ᱟᱠᱚ ᱨᱮᱱᱟᱜ ᱠᱟᱹᱢᱤ ᱦᱚᱨᱟ ᱥᱟᱵᱚᱜ ᱠᱟᱱᱟ᱾ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱡᱮᱞᱟ ᱨᱮᱱᱟᱜ ᱵᱟᱦᱟᱞᱯᱩᱨ ᱨᱮ ᱡᱚᱥ ᱚᱞᱪᱤᱠᱤ ᱤᱫᱤ ᱠᱟᱛᱮ ᱢᱤᱫ ᱜᱟᱯᱟᱞᱢᱟᱨᱟᱣ ᱦᱩᱭ ᱮᱱᱟ᱾ ᱚᱱᱟ ᱜᱟᱯᱟᱞᱢᱟᱨᱟᱣ ᱨᱮ ᱰᱤᱜᱤᱨ ᱯᱟᱦᱟᱲᱤ ᱟᱥᱮᱠᱟ ᱪᱟᱸᱜᱟ ᱨᱤᱱᱤᱡ ᱢᱟᱪᱮᱛ ᱫᱚᱠᱷᱤᱱ ᱢᱩᱨᱢᱩ ᱟᱨ ᱟᱭᱤᱡ ᱮᱨᱟ ᱥᱩᱢᱤᱛᱨᱟ ᱢᱩᱨᱢᱩ ᱛᱟᱹᱠᱤᱱ ᱥᱮᱴᱮᱨ ᱠᱤᱱ ᱛᱟᱦᱮᱸ ᱠᱟᱱᱟ᱾ ᱚᱸᱰᱮ ᱚᱞᱪᱤᱠᱤ ᱯᱚᱛᱚᱵ ᱠᱚᱠᱤᱱ ᱮᱢᱟᱜ ᱠᱚᱣᱟ᱾ ᱚᱱᱟ ᱟᱛᱩ ᱨᱮᱱ ᱢᱟᱹᱡᱷᱤ ᱵᱟᱵᱟ ᱥᱟᱞᱟᱢ ᱢᱩᱨᱢᱩ ᱦᱚᱸ ᱚᱞᱪᱤᱠᱤ ᱯᱚᱛᱚᱵ ᱠᱤᱱ ᱪᱟᱞ ᱟᱫᱮᱭᱟ᱾ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱱᱤᱛᱚᱜ ᱡᱟᱦᱟᱱᱟᱜ ᱡᱚᱥ ᱚᱞᱪᱤᱠᱤ ᱫᱩᱯᱲᱩᱵ ᱱᱚᱰᱮ ᱡᱷᱟᱲᱠᱷᱚᱸᱰ ᱯᱚᱱᱚᱛ ᱜᱷᱟᱴᱥᱤᱞᱟᱹ ᱛᱷᱟᱱᱟ ᱯᱟᱦᱟᱲᱯᱩᱨ ᱟᱹᱛᱩ ᱥᱟᱢᱩ ᱢᱩᱨᱢᱩᱣᱟᱜ ᱟᱹᱛᱩ ᱜᱚᱨᱟᱢ ᱛᱮᱵᱚᱱ ᱥᱮᱴᱮᱨ ᱟᱠᱟᱱᱟ᱾ ᱱᱚᱜᱼᱚᱭ ᱱᱚᱰᱮ ᱢᱟᱹᱡᱷᱤ ᱵᱟᱵᱟᱭ ᱫᱩᱲᱩᱵ ᱟᱠᱟᱱᱟ᱾ ᱟᱫᱚ ᱛᱮᱦᱮᱧ ᱱᱤᱛᱚᱜ ᱱᱟᱦᱟᱜ ᱱᱚᱰᱮ ᱵᱚᱱ ᱫᱩᱲᱩᱵ ᱠᱟᱱᱟ ᱡᱚᱥ ᱚᱞᱪᱤᱠᱤ 2025 ᱨᱮᱭᱟᱜ ᱠᱟᱹᱢᱤ ᱦᱚᱨᱟ ᱟᱨ ᱠᱩᱠᱢᱩ ᱪᱮᱫ ᱞᱮᱠᱟ ᱛᱮᱵᱚᱱ ᱥᱟᱹᱛ ᱦᱚᱪᱚᱭᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱟᱨ ᱵᱟᱝ 1925 ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱚᱞ ᱟᱨ ᱵᱟᱝ ᱥᱟᱱᱛᱟᱲᱤ ᱵᱷᱟᱥᱟ ᱡᱟᱱᱟᱢ ᱯᱟᱹᱨᱥᱤ ᱟᱲᱟᱝ ᱚᱞ ᱮ ᱚᱰᱚᱠ ᱞᱮᱫ ᱛᱟᱦᱮᱸᱫ᱾ ᱟᱫᱚ ᱱᱤᱛᱚᱜ ᱱᱚᱜᱼᱚᱭ 2025 ᱛᱮ 100 ᱥᱮᱨᱢᱟ ᱯᱩᱨᱟᱹᱜᱼᱟ᱾ ᱟᱫᱚ ᱱᱚᱣᱟ ᱪᱟᱞᱟᱜ ᱠᱟᱱᱟ 2021, ᱟᱨ 4 ᱥᱮᱨᱢᱟ ᱵᱟᱹᱠᱤ ᱢᱮᱱᱟᱜᱼᱟ᱾ ᱟᱫᱚ ᱱᱚᱣᱟ ᱟᱵᱚ ᱰᱤᱜᱽᱨᱤ ᱯᱟᱹᱦᱤ ᱪᱟᱸᱜᱟ ᱥᱮᱢᱞᱮᱫ ᱴᱷᱟᱹᱣᱠᱟᱹ ᱟᱠᱟᱫᱼᱟ᱾ ᱟᱨ ᱟᱹᱛᱩ ᱟᱹᱛᱩ ᱜᱚᱴᱟ ᱫᱤᱥᱚᱢ ᱫᱟᱬᱟᱱ ᱠᱟᱹᱢᱤ ᱦᱚᱨᱟ ᱮᱦᱚᱵ ᱟᱠᱟᱫᱼᱟ ᱡᱚᱥ ᱚᱞᱪᱤᱠᱤ ᱫᱩᱯᱲᱩᱵ᱾ ᱟᱫᱚ ᱛᱮᱦᱮᱧ ᱫᱚ ᱡᱷᱟᱲᱠᱷᱚᱸᱰ ᱫᱤᱥᱚᱢ ᱵᱟᱫᱟᱢ ᱯᱟᱦᱟᱲ ᱟᱹᱛᱩ ᱨᱮᱵᱚᱱ ᱥᱮᱴᱮᱨ ᱟᱠᱟᱱᱟ᱾ ᱟᱫᱚ ᱡᱮᱦᱳ ᱱᱩᱠᱩ ᱱᱚᱰᱮ ᱟᱭᱳ ᱵᱟᱵᱟ ᱠᱚᱦᱚᱸ ᱠᱚ ᱥᱮᱴᱮᱨ ᱟᱠᱟᱱᱟ᱾ ᱟᱫᱚ ᱡᱮᱦᱳ ᱱᱚᱰᱮ ᱴᱟᱴᱠᱟ ᱦᱮᱡ ᱠᱟᱛᱮᱫ ᱡᱮᱦᱳ ᱱᱚᱰᱮ ᱠᱟᱹᱡ ᱯᱩᱭᱞᱩ ᱵᱚᱱ ᱧᱟᱯᱟᱢ ᱤᱫᱤᱭᱮᱫ ᱠᱚᱣᱟ ᱦᱤᱨᱤ ᱜᱮ ᱱᱟᱦᱟᱜ᱾ ᱟᱨᱦᱚᱸ ᱚᱱᱠᱟᱜᱮ ᱟᱨᱦᱚᱸ ᱟᱜᱟᱢ ᱫᱤᱱ ᱛᱮᱵᱚᱱ ᱦᱤᱡᱩᱜᱼᱟ᱾ ᱟᱨ ᱱᱤᱛᱚᱜ ᱫᱚ ᱚᱱᱟ ᱤᱫᱤ ᱠᱟᱛᱮᱫ ᱱᱟᱦᱟᱜ ᱟᱭᱳ ᱦᱚᱲ ᱠᱚ ᱟᱠᱚ ᱱᱟᱦᱟᱜ ᱩᱯᱨᱩᱢ ᱠᱚ ᱞᱟᱹᱭᱟ᱾ ᱟᱫᱚ ᱤᱧᱟᱹᱜ ᱩᱯᱨᱩᱢ ᱚᱱᱟ ᱚᱱᱠᱟᱧ ᱞᱟᱹᱭ ᱠᱮᱜᱼᱟ, ᱫᱚᱠᱷᱤᱱ ᱢᱩᱨᱢᱩ᱾ ᱟᱫᱚ ᱤᱧ ᱫᱚ ᱢᱤᱫᱴᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱯᱟᱨᱥᱮᱛ, ᱥᱟᱶᱛᱮ ᱢᱟᱪᱮᱛ ᱦᱚᱸ ᱠᱟᱹᱱᱟᱹᱧ, ᱟᱨ ᱥᱟᱶᱛᱮ ᱚᱞᱪᱤᱠᱤ ᱢᱟᱱᱮ ᱡᱮ ᱯᱟᱥᱱᱟᱣ ᱪᱷᱟᱲᱟᱣ, ᱚᱱᱟ ᱤᱧᱟᱹᱜ ᱧᱩᱛᱩᱢ ᱟᱨ ᱩᱯᱨᱩᱢ ᱱᱟᱦᱟᱜ ᱤᱧ ᱞᱟᱹᱭ ᱠᱮᱜᱼᱟ᱾ ᱟᱨ ᱱᱤᱛᱚᱜ ᱫᱚ ᱢᱤᱫᱴᱮᱱ ᱦᱟᱸᱜ ᱩᱯᱨᱩᱢ ᱠᱟᱹᱡ ᱵᱚᱱ ᱞᱟᱹᱭᱟ ᱱᱤᱛᱚᱜ᱾ ᱜᱚᱢᱠᱮ ᱡᱚᱦᱟᱨ ᱜᱮ᱾ ᱦᱮᱸ ᱜᱚᱢᱠᱮ ᱡᱚᱦᱟᱨ ᱜᱮ᱾ ᱢᱟᱥᱮ ᱟᱹᱵᱤᱱᱟᱜ ᱠᱟᱹᱴᱤᱡ ᱩᱯᱨᱩᱢ ᱞᱟᱹᱭ ᱵᱤᱱ ᱟᱨ ᱱᱚᱰᱮ ᱪᱮᱫ ᱠᱷᱟᱹᱛᱤᱨ ᱵᱚ ᱡᱟᱣᱨᱟ ᱟᱠᱟᱱᱟ ᱚᱱᱟ ᱠᱚ ᱠᱟᱹᱴᱤᱡ ᱵᱤᱱ ᱞᱟᱹᱭ ᱟᱸᱡᱚᱢ ᱟᱵᱚᱱᱟ᱾ ᱟᱹᱞᱤᱧᱟᱜ ᱩᱯᱨᱩᱢ ᱫᱚ ᱱᱟᱦᱟᱜ, ᱧᱩᱛᱩᱢ ᱛᱟᱹᱞᱤᱧ ᱫᱚ ᱱᱟᱦᱟᱜ ᱫᱩᱨᱜᱟ ᱢᱩᱨᱢᱩ ᱟᱨ ᱟᱹᱛᱩ ᱫᱚ ᱱᱟᱦᱟᱜ ᱵᱤᱸᱡᱷᱚ ᱢᱟᱛᱠᱚᱢᱰᱤ, ᱩᱲᱤᱥᱥᱟ, ᱢᱚᱭᱩᱨᱵᱷᱚᱸᱡᱽ, ᱵᱚᱦᱚᱲᱫᱟ ᱵᱞᱚᱠ ᱠᱷᱚᱱ ᱞᱤᱧ ᱦᱮᱡ ᱟᱠᱟᱱᱟ᱾ ᱟᱫᱚ ᱱᱚᱰᱮ ᱫᱚ ᱱᱟᱦᱟᱜ ᱵᱚ ᱡᱟᱣᱨᱟ ᱟᱠᱟᱱᱟ ᱱᱚᱣᱟ ᱞᱟᱹᱜᱤᱫ ᱛᱮ, ᱱᱚᱜᱼᱚᱭ ᱱᱟᱦᱟᱜ ᱡᱚᱥ ᱚᱞᱪᱤᱠᱤ 2025 ᱨᱮᱱᱟᱝ ᱠᱟᱛᱷᱟ, ᱱᱚᱜᱼᱚᱭ 2001 ᱢᱟ ᱯᱩᱨᱟᱹᱣ ᱦᱩᱭᱩᱜ ᱠᱟᱱ ᱜᱮᱭᱟ ᱟᱨ 4 ᱥᱮᱨᱢᱟ ᱞᱟᱹᱜᱤᱫ ᱛᱮ᱾ ᱛᱚᱵᱮ ᱱᱚᱣᱟ ᱫᱚ ᱱᱟᱦᱟᱜ ᱡᱷᱟᱲᱠᱷᱚᱸᱰ ᱯᱚᱱᱚᱛ ᱡᱟᱦᱟᱸ ᱜᱷᱟᱴᱥᱤᱞᱟᱹ ᱛᱷᱟᱱᱟ, ᱟᱹᱛᱩ ᱯᱟᱦᱟᱲᱯᱩᱨ ᱨᱮ ᱱᱚᱣᱟ ᱥᱟᱢᱩ ᱢᱩᱨᱢᱩᱣᱟᱜ ᱜᱚᱨᱟᱢ ᱨᱮ ᱟᱹᱞᱤᱧ ᱦᱚᱸ ᱢᱮᱱᱟᱜ ᱟᱠᱟᱫ ᱞᱤᱧᱟᱹ᱾ ᱟᱨ ᱠᱟᱹᱨᱢᱤ ᱢᱟᱨᱰᱤᱭᱟᱜ ᱚᱲᱟᱜ ᱫᱩᱣᱟᱹᱨ ᱨᱮ ᱟᱵᱚ ᱦᱚᱸ ᱱᱟᱜ ᱜᱷᱟᱨᱚᱸᱡᱽ ᱞᱮᱠᱟᱛᱮ ᱢᱮᱱᱟᱜ ᱟᱠᱟᱫ ᱵᱚᱱᱟ᱾ ᱟᱫᱚ ᱱᱚᱣᱟ ᱞᱟᱹᱜᱤᱫ ᱛᱮ ᱢᱮᱱᱟᱜ ᱟᱠᱟᱫ ᱵᱚᱱᱟ ᱢᱤᱫᱴᱟᱝ ᱯᱚᱨᱤᱵᱟᱨ ᱚᱲᱟᱜ ᱨᱮ, ᱡᱮ ᱜᱤᱫᱽᱨᱟᱹ ᱠᱚ ᱠᱟᱹᱴᱤᱡ ᱠᱟᱹᱴᱤᱡ ᱠᱷᱚᱱ ᱡᱟᱦᱟᱸ ᱛᱤᱱᱟᱹᱜ ᱜᱮ ᱟᱵᱚ ᱛᱮᱭᱟᱜ ᱡᱟᱱᱟᱢ ᱟᱲᱟᱝ ᱵᱟᱠᱚ ᱥᱮᱪᱮᱫ ᱟᱠᱟᱱᱟ, ᱟᱫᱚ ᱚᱱᱟ ᱥᱮᱪᱮᱫᱚᱜ ᱞᱟᱹᱜᱤᱫ ᱛᱮ ᱟᱹᱞᱤᱧ ᱦᱚᱸᱞᱤᱧ ᱥᱮᱴᱮᱨ ᱟᱠᱟᱱᱟ ᱱᱚᱣᱟ ᱟᱹᱛᱩ ᱜᱚᱨᱟᱢ ᱛᱮ᱾ ᱟᱪᱪᱷᱟ ᱜᱚᱢᱠᱮ, ᱟᱹᱵᱤᱱ ᱱᱚᱰᱮ ᱚᱞᱪᱤᱠᱤ ᱵᱤᱱ ᱞᱟᱹᱭᱟᱠᱚ ᱠᱟᱱᱟ, ᱮᱱᱠᱷᱟᱱ ᱟᱹᱵᱤᱱ ᱚᱠᱟ ᱨᱮᱵᱤᱱ ᱪᱮᱫ ᱟᱠᱟᱫᱼᱟ ᱟᱨ ᱚᱠᱚᱭ ᱴᱷᱮᱱ ᱠᱷᱚᱱ ᱵᱤᱱ ᱪᱮᱫ ᱠᱮᱜᱼᱟ? ᱟᱨ ᱱᱩᱱᱟᱹᱜ ᱡᱷᱟᱹᱞ ᱨᱮ ᱪᱮᱫ ᱞᱮᱠᱟ ᱨᱮᱵᱤᱱ ᱦᱮᱡ ᱮᱱᱟ ᱩᱲᱤᱥᱥᱟ ᱠᱷᱚᱱᱟᱜ? ᱟᱹᱞᱤᱧ ᱫᱚ ᱮᱛᱚᱦᱚᱵ ᱫᱚ 2014 ᱨᱮ ᱛᱟᱦᱮᱸ ᱠᱟᱱᱟᱞᱤᱧ ᱴᱟᱴᱟ ᱵᱟᱡᱟᱨ ᱨᱮ, ᱡᱟᱦᱟᱸ ᱱᱟᱦᱟᱜ ᱵᱚᱱ ᱞᱟᱹᱭᱟ ᱞᱤᱞ ᱰᱩᱝᱨᱤ ᱨᱮ᱾ ᱟᱫᱚ ᱞᱤᱞ ᱰᱩᱝᱨᱤ ᱨᱮᱞᱤᱧ ᱛᱟᱦᱮᱸ ᱠᱟᱱ ᱥᱚᱢᱚᱭ ᱨᱮ, ᱟᱫᱚ ᱱᱚᱜᱼᱚᱭ ᱥᱤᱫᱽᱜᱚᱲᱟ ᱨᱮ ᱯᱨᱳᱜᱨᱟᱢ ᱦᱩᱭᱩᱜ ᱠᱟᱱ ᱛᱟᱦᱮᱱᱟ᱾ ᱟᱫᱚ ᱯᱨᱳᱜᱨᱟᱢ ᱨᱮᱜᱮ ᱱᱟᱦᱟᱜ ᱞᱤᱧ ᱧᱟᱯᱟᱢ ᱞᱮᱱ ᱛᱟᱦᱮᱱᱟ ᱫᱚᱨᱭᱟ ᱡᱟᱯᱟᱜ ᱱᱟᱦᱟᱜ ᱡᱟᱦᱟᱸ ᱵᱟᱞᱮᱥᱚᱨ ᱰᱤᱜᱽᱨᱤ ᱯᱟᱹᱦᱤ ᱟᱹᱛᱩ ᱠᱷᱚᱱ ᱱᱟᱦᱟᱜ ᱡᱟᱦᱟᱸ ᱫᱟᱹᱠᱷᱤᱱ ᱜᱚᱢᱠᱮ ᱛᱟᱹᱠᱤᱱ ᱠᱤᱱ ᱦᱮᱡ ᱟᱠᱟᱱᱟ᱾ ᱟᱫᱚ ᱩᱱᱠᱤᱱ ᱥᱟᱶ ᱯᱨᱚᱛᱷᱚᱢ ᱯᱳᱭᱞᱳ ᱧᱮᱯᱮᱞ ᱫᱚ ᱛᱟᱹᱞᱤᱧ ᱦᱩᱭ ᱞᱮᱱ ᱛᱟᱦᱮᱱᱟ᱾ ᱟᱫᱚ ᱜᱚᱢᱠᱮ, ᱪᱮᱫ ᱞᱮᱠᱟᱨᱮ ᱚᱞᱪᱤᱠᱤ ᱠᱚᱵᱤᱱ ᱪᱮᱫ ᱠᱮᱫ ᱛᱮ ᱱᱚᱛᱮ ᱨᱮᱵᱤᱱ ᱞᱟᱹᱭᱟᱠᱚ ᱠᱟᱱᱟ? ᱟᱫᱚ ᱚᱸᱰᱮ ᱜᱮ ᱱᱟᱦᱟᱜ ᱞᱤᱧ ᱪᱟᱞᱟᱣ ᱞᱮᱱᱟ, ᱤᱫᱤ ᱞᱮᱫ ᱞᱤᱧᱟᱭ ᱡᱟᱦᱟᱱᱟᱜ ᱵᱟᱞᱮᱥᱚᱨ ᱡᱟᱯᱟᱜ ᱰᱤᱜᱽᱨᱤ ᱯᱟᱹᱦᱤ ᱟᱹᱛᱩ ᱛᱮ᱾ ᱟᱫᱚ ᱚᱸᱰᱮ ᱠᱷᱚᱱ ᱜᱮ ᱢᱟᱱᱮ ᱞᱟᱛᱟᱨ ᱪᱟᱱᱟᱪ ᱠᱷᱚᱱᱟᱜ ᱢᱮᱴᱨᱤᱠ ᱫᱷᱟᱹᱨᱤᱡ ᱟᱨ +2 ᱫᱷᱟᱹᱨᱤᱡ ᱫᱚᱞᱤᱧ ᱥᱮᱬᱟ ᱠᱮᱜᱼᱟ᱾ ᱟᱹᱵᱤᱱᱤᱡ ᱢᱟᱪᱮᱫ ᱫᱚ ᱚᱠᱚᱭ ᱛᱟᱦᱮᱸ ᱠᱟᱱᱟ? ᱟᱹᱞᱤᱧᱤᱡ ᱢᱟᱪᱮᱫ ᱫᱚ ᱱᱟᱦᱟᱜ ᱮ ᱛᱟᱦᱮᱸ ᱠᱟᱱᱟ ᱫᱟᱹᱠᱷᱤᱱ ᱢᱩᱨᱢᱩ ᱱᱟᱦᱟᱜ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱚᱸᱰᱮ ᱪᱮᱛᱟᱱ ᱛᱟᱱᱟᱞᱟ ᱦᱟᱹᱵᱤᱡ ᱵᱤᱱ ᱪᱮᱫ ᱟᱠᱟᱫ ᱛᱚᱵᱮ? ᱦᱮᱸ᱾ ᱟᱨ ᱟᱫᱚ ᱱᱤᱛᱚᱜ ᱫᱚ ᱱᱚᱰᱮ ᱫᱚ ᱜᱤᱫᱽᱨᱟᱹ ᱠᱚᱵᱤᱱ ᱪᱮᱫ ᱟᱠᱚ ᱠᱟᱱᱟ ᱪᱮ ᱪᱮᱫ ᱵᱤᱱ ᱪᱤᱠᱟᱹᱭᱮᱫᱼᱟ? ᱦᱳᱭ, ᱱᱚᱰᱮ ᱜᱤᱫᱽᱨᱟᱹ ᱠᱚᱦᱚᱸ ᱞᱤᱧ ᱪᱮᱫ ᱟᱠᱚ ᱠᱟᱱᱟ᱾ ᱟᱨ ᱱᱚᱜᱼᱚᱭ ᱥᱮᱛᱟᱜ ᱦᱚᱸ ᱟᱹᱭᱩᱵ ᱦᱚᱸᱠᱚ ᱦᱤᱡᱩᱜ ᱠᱟᱱᱟ᱾ ᱱᱚᱣᱟ ᱪᱤᱠᱤ ᱪᱮᱫᱚᱜ ᱥᱟᱶᱛᱮ ᱞᱟᱠᱪᱟᱨ ᱠᱚᱦᱚᱸ ᱞᱤᱧ ᱥᱮᱬᱟ ᱧᱚᱜ ᱟᱠᱚ ᱠᱟᱱᱟ, ᱡᱟᱦᱟᱸ ᱥᱮᱨᱮᱧ ᱨᱟᱦᱟ ᱠᱚ᱾ ᱟᱹᱰᱤ ᱟᱹᱰᱤ ᱥᱟᱨᱦᱟᱣ᱾ ᱛᱟᱦᱚᱞᱮ ᱱᱩᱠᱤᱱ ᱵᱚᱱ ᱧᱮᱞᱮᱫ ᱠᱤᱱᱟ ᱱᱚᱰᱮ ᱫᱩᱨᱜᱟᱹ ᱢᱩᱨᱢᱩ, ᱱᱩᱠᱤᱱ ᱫᱚ ᱱᱟᱦᱟᱜ ᱢᱮᱫ ᱛᱮᱫᱚ ᱵᱟᱹᱠᱤᱱ ᱧᱮᱧᱮᱞᱟ, ᱮᱱᱠᱷᱟᱱ ᱱᱩᱠᱤᱱ ᱦᱚᱸ ᱟᱹᱠᱤᱱ ᱪᱮᱛᱟᱱ ᱛᱟᱱᱟᱞᱟ ᱦᱟᱹᱵᱤᱡ ᱠᱤᱱ ᱥᱮᱪᱮᱫ ᱟᱠᱟᱱᱟ ᱚᱞᱪᱤᱠᱤ ᱛᱮ᱾ ᱟᱨ ᱱᱤᱛᱚᱝ ᱡᱷᱟᱲᱠᱷᱚᱸᱰ ᱨᱮᱱᱟᱜ ᱱᱚᱣᱟ ᱯᱟᱦᱟᱲᱯᱩᱨ ᱟᱹᱛᱩ ᱨᱮ ᱱᱚᱰᱮᱱ ᱠᱚ ᱱᱩᱠᱩ ᱯᱮ ᱧᱮᱞ ᱫᱟᱲᱮᱭᱟᱠᱚ ᱠᱟᱱᱟ, ᱜᱤᱫᱽᱨᱟᱹ ᱠᱚ ᱱᱚᱰᱮ ᱠᱚ ᱫᱩᱲᱩᱵ ᱟᱠᱟᱱᱟ, ᱠᱟᱹᱴᱤᱡ ᱠᱟᱹᱴᱤᱡ ᱠᱚ, ᱵᱟᱹᱵᱩ ᱠᱚ, ᱵᱤᱴᱤ ᱠᱚ, ᱱᱩᱠᱩ ᱠᱚᱠᱤᱱ ᱪᱮᱫ ᱟᱠᱚ ᱠᱟᱱᱟ ᱚᱞᱪᱤᱠᱤ᱾ ᱟᱫᱚ ᱡᱟᱹᱦᱩ ᱟᱹᱠᱤᱱᱟᱜ ᱢᱚᱱᱮᱨᱮ ᱟᱸᱥ ᱩᱭᱦᱟᱹᱨ ᱡᱟᱦᱟᱸ ᱢᱮᱱᱟᱜᱼᱟ, ᱡᱚᱥ ᱚᱞᱪᱤᱠᱤ 2025 ᱤᱫᱤ ᱠᱟᱛᱮ, ᱚᱱᱟ ᱡᱟᱹᱦᱩ ᱠᱩᱨᱩᱢᱩᱴᱩᱭᱮᱫᱼᱟ ᱠᱤᱱ, ᱱᱚᱜᱼᱚᱭ ᱠᱤᱱ ᱮᱛᱚᱦᱚᱵ ᱟᱠᱟᱫᱼᱟ᱾ ᱟᱹᱰᱤ ᱟᱹᱰᱤᱧ ᱥᱟᱨᱦᱟᱣ ᱠᱤᱱᱟ᱾ ᱛᱮᱦᱮᱧ ᱱᱚᱰᱮ ᱱᱚᱣᱟ ᱴᱷᱟᱶ ᱨᱮ ᱵᱟᱞᱮᱥᱚᱨ ᱡᱤᱞᱟ, ᱩᱲᱤᱥᱥᱟ ᱯᱚᱱᱚᱛ ᱨᱤᱱᱤᱡ ᱜᱚᱢᱠᱮ ᱢᱟᱹᱱ ᱫᱟᱹᱠᱷᱤᱱ ᱢᱩᱨᱢᱩ ᱦᱚᱸ ᱱᱚᱣᱟ ᱛᱮᱦᱮᱧ ᱱᱚᱰᱮ ᱥᱮᱴᱮᱨ ᱟᱠᱟᱱᱟᱭ᱾ ᱟᱨ ᱱᱚᱰᱮ ᱛᱮᱦᱮᱧ ᱡᱚᱥ ᱚᱞᱪᱤᱠᱤ ᱤᱫᱤ ᱠᱟᱛᱮ ᱦᱚᱸ ᱱᱚᱰᱮ ᱢᱤᱫᱴᱟᱝ ᱫᱩᱯᱲᱩᱵ ᱠᱚ ᱫᱚᱦᱚ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱡᱚᱥ ᱚᱞᱪᱤᱠᱤ 2025 ᱪᱮᱫ ᱞᱮᱠᱟᱨᱮ ᱥᱟᱨ ᱥᱟᱹᱜᱩᱱᱚᱜᱼᱟ, ᱚᱱᱟ ᱤᱫᱤ ᱠᱟᱛᱮ ᱱᱚᱰᱮ ᱛᱮᱦᱮᱧ ᱠᱚ ᱜᱟᱯᱟᱞᱢᱟᱨᱟᱜ ᱠᱟᱱᱟ᱾ ᱱᱚᱰᱮ ᱯᱮ ᱧᱮᱞᱮ ᱠᱟᱱᱟ, ᱱᱩᱭ ᱜᱚᱢᱠᱮ ᱢᱮᱱᱟᱭᱟ ᱱᱚᱣᱟ ᱯᱟᱦᱟᱲᱯᱩᱨ ᱟᱹᱛᱩ ᱨᱤᱱᱤᱡ ᱢᱟᱹᱡᱷᱤ ᱵᱟᱵᱟ᱾ ᱢᱟᱹᱡᱷᱤ ᱵᱟᱵᱟ ᱜᱚᱢᱠᱮ, ᱟᱹᱵᱤᱱ ᱱᱚᱣᱟ ᱡᱚᱥ ᱚᱞᱪᱤᱠᱤ ᱤᱫᱤ ᱠᱟᱛᱮ ᱠᱟᱹᱡ ᱠᱷᱟᱴᱚ ᱢᱟᱪᱷᱟᱛᱮ ᱵᱤᱱ ᱞᱟᱹᱭ ᱧᱚᱜᱟ, ᱪᱮᱫ ᱞᱮᱠᱟ ᱵᱚᱱ, ᱪᱮᱫ ᱠᱚᱵᱚᱱ ᱪᱤᱠᱟ ᱞᱮᱠᱷᱟᱱ ᱱᱚᱰᱮᱱ ᱠᱚ ᱜᱤᱫᱽᱨᱟᱹ ᱠᱚᱠᱚ ᱥᱮᱪᱮᱫ ᱫᱟᱲᱮᱭᱟᱜᱼᱟ ᱟᱨ ᱡᱚᱥ ᱚᱞᱪᱤᱠᱤ 2025 ᱵᱚᱱ ᱥᱟᱨ ᱥᱟᱹᱜᱩᱱ ᱦᱚᱪᱚᱭᱟ? ᱱᱚᱣᱟ ᱫᱚ ᱱᱟᱦᱟᱜ ᱟᱫᱚ ᱱᱚᱝᱠᱟ ᱜᱮ ᱛᱮᱦᱮᱧ ᱠᱷᱚᱱ ᱮᱛᱚᱦᱚᱵ ᱟᱠᱟᱱᱟ, ᱥᱮ ᱵᱟᱝ ᱠᱤᱪᱷᱩ ᱫᱤᱱ ᱞᱟᱦᱟ ᱠᱷᱚᱱ ᱮᱦᱚᱵ ᱟᱠᱟᱫ ᱫᱩᱨᱜᱟᱹ ᱢᱩᱨᱢᱩ ᱛᱟᱵᱚᱱ ᱵᱟᱹᱵᱩ᱾ ᱟᱫᱚ ᱚᱱᱠᱟᱛᱮ ᱵᱟᱹᱭ ᱵᱟᱹᱭ ᱛᱮ ᱱᱟᱦᱟᱜ ᱟᱫᱚ ᱟᱨᱵᱚᱱ ᱥᱟᱸᱜᱮ ᱤᱫᱤᱜ ᱠᱟᱱᱟ, ᱥᱮ ᱟᱨ ᱯᱟᱹᱴᱷᱩᱣᱟᱹ ᱠᱚᱠᱚ ᱥᱮᱴᱮᱨ ᱤᱫᱤᱜ ᱠᱟᱱ ᱛᱟᱵᱚᱱᱟ ᱱᱟᱦᱟᱜ᱾ ᱟᱨ ᱟᱹᱛᱩ ᱟᱹᱛᱩ ᱫᱟᱬᱟ ᱠᱟᱛᱮ ᱵᱚᱱ ᱥᱮᱬᱟ ᱦᱚᱪᱚ ᱠᱚᱣᱟ᱾ ᱡᱟᱹᱦᱩ ᱱᱤᱛᱚᱜ ᱱᱚᱣᱟ ᱯᱟᱦᱟᱲᱯᱩᱨ ᱟᱹᱛᱩ ᱨᱤᱱᱤᱡ ᱢᱟᱹᱡᱷᱤ ᱵᱟᱵᱟ ᱡᱟᱦᱟᱸᱭ ᱠᱤᱱ ᱞᱟᱹᱭ ᱠᱮᱜᱼᱟ, ᱱᱚᱜᱼᱚᱭ ᱫᱩᱨᱜᱟᱹ ᱢᱩᱨᱢᱩ ᱱᱚᱰᱮ ᱦᱮᱡ ᱠᱟᱛᱮ ᱡᱟᱦᱟᱸ ᱠᱤᱱ ᱥᱮᱪᱮᱫ ᱠᱤᱱ ᱪᱟᱹᱞᱩ ᱟᱠᱟᱫ, ᱟᱹᱰᱤ ᱱᱟᱯᱟᱭ ᱠᱟᱹᱢᱤ ᱦᱚᱨᱟ᱾ ᱟᱨ ᱱᱚᱝᱠᱟ ᱟᱹᱠᱤᱱ ᱦᱚᱸᱠᱤᱱ ᱞᱟᱹᱭᱮᱜᱼᱟ ᱡᱮ ᱟᱹᱛᱩ ᱟᱹᱛᱩ ᱪᱮᱫ ᱞᱮᱠᱟ ᱟᱵᱚᱱ ᱜᱚᱴᱟ ᱵᱚᱱ ᱪᱮᱫ ᱟᱠᱚᱣᱟ, ᱚᱱᱟ ᱦᱚᱸ ᱟᱹᱠᱤᱱᱟᱜ ᱩᱭᱦᱟᱹᱨ ᱢᱮᱱᱟᱜ ᱜᱮᱭᱟ᱾ ᱟᱨ ᱱᱚᱜᱼᱚ ᱱᱚᱝᱠᱟ ᱡᱚᱛᱚ ᱦᱚᱲ ᱜᱮ ᱢᱮᱥᱟ ᱠᱟᱛᱮ ᱠᱩᱨᱩᱢᱩᱴᱩ ᱠᱟᱛᱮ ᱜᱮ ᱟᱵᱚ ᱡᱚᱥ ᱚᱞᱪᱤᱠᱤ 2025 ᱵᱚᱱ ᱥᱟᱨ ᱥᱟᱹᱜᱩᱱ ᱦᱚᱪᱚᱭᱟ᱾ ᱟᱨ ᱱᱤᱛᱚᱜ ᱜᱚᱢᱠᱮ ᱵᱚᱱ ᱠᱩᱞᱤᱭᱮᱭᱟ ᱠᱟᱹᱴᱤᱡ, ᱩᱱᱤ ᱦᱚᱸ ᱠᱷᱟᱴᱚ ᱢᱟᱪᱷᱟ ᱞᱟᱹᱭ ᱧᱚᱜ ᱟᱵᱚᱱᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾